ᱵᱮᱟᱭᱤᱱᱤ ᱠᱷᱟᱫᱟᱱ ᱞᱟ ᱢᱟᱢᱞᱟ ᱨᱮ ᱠᱩᱞᱤ ᱠᱩᱯᱞᱤ ᱞᱟᱹᱜᱤᱫ ᱛᱮ ᱤᱰᱤ ᱚᱯᱷᱤᱥ ᱨᱮ ᱛᱤᱦᱤᱧ ᱡᱷᱟᱲᱠᱷᱚᱸᱰ ᱨᱮ ᱥᱤᱮᱢ ᱦᱮᱢᱚᱱᱛ ᱥᱚᱨᱮᱱ ᱠᱚ ᱛᱚᱞᱚᱵ ᱠᱟᱫᱮᱭᱟ ᱟᱨ ᱠᱤᱪᱷᱤ ᱜᱷᱟᱹᱲᱤ ᱞᱟᱦᱟ ᱨᱮᱜᱮ ᱤᱰᱤ ᱚᱯᱷᱤᱥ ᱛᱮ ᱥᱮᱴᱮᱨ ᱟᱠᱟᱱᱟ᱾ ᱟᱨ ᱥᱤᱮᱢ ᱤᱰᱤ ᱚᱯᱷᱤᱥ ᱨᱮ ᱦᱮᱡ ᱢᱟᱲᱟᱝ ᱨᱮᱜᱮ ᱞᱟᱹᱭ ᱟᱠᱟᱫᱟᱭ ᱡᱮ ᱟᱡ ᱪᱮᱛᱟᱱ ᱨᱮ ᱡᱟᱦᱟᱸ ᱟᱨᱳᱯ ᱞᱟᱜᱟᱣ ᱠᱟᱱ ᱤᱰᱤ ᱚᱯᱷᱤᱥ ᱨᱮᱱᱟᱜ ᱛᱚᱞᱚᱵ ᱤᱫᱤ ᱠᱟᱛᱮ ᱱᱤᱛ ᱡᱷᱟᱲᱠᱷᱚᱸᱰ ᱨᱮᱱᱟᱜ ᱨᱟᱡᱽᱟᱹᱨᱤ ᱢᱚᱦᱚᱞ ᱨᱮ ᱦᱩᱞᱟᱹ ᱪᱟᱢᱠᱟᱣ ᱠᱟᱱᱟ᱾ ᱥᱟᱱᱟᱢ ᱠᱚ ᱵᱟᱲᱟᱭ ᱞᱟᱹᱠ ᱠᱟᱱᱟ, ᱱᱚᱣᱟ ᱢᱟᱢᱞᱟ ᱟᱹᱰᱤ ᱫᱤᱱ ᱠᱷᱚᱱᱟᱜ ᱪᱟᱞᱟᱜ ᱠᱟᱱ ᱛᱟᱦᱮᱸ ᱠᱟᱱᱟ, ᱢᱮᱱᱠᱷᱟᱱ ᱱᱤᱭᱟᱹ ᱢᱟᱲᱟᱝ ᱨᱮ ᱤᱰᱤ ᱚᱯᱷᱤᱥ ᱛᱮ ᱥᱤᱮᱢ ᱦᱮᱢᱚᱱᱛ ᱥᱚᱨᱮᱱ ᱵᱟᱝᱠᱤᱱ ᱦᱮᱡ ᱞᱮᱱ ᱛᱟᱦᱮᱸ ᱠᱟᱱᱟ᱾ ᱟᱨ ᱚᱱᱟ ᱦᱤᱞᱳᱜ ᱜᱮ ᱧᱮᱞ ᱞᱮᱱ ᱛᱟᱦᱮᱱᱟ ᱦᱮᱢᱚᱱᱛ ᱥᱚᱨᱮᱱᱟᱜ ᱚᱲᱟᱜ ᱥᱟᱢᱟᱝ ᱨᱮ ᱢᱟᱦᱟᱡᱳᱴ᱾ ᱟᱨ ᱱᱤᱛ ᱡᱟᱦᱟᱸ ᱥᱚᱨᱟᱥᱚᱨᱤ ᱪᱤᱛᱟᱹᱨ ᱵᱚᱱ ᱧᱮᱞ ᱮᱫᱟ, ᱡᱟᱦᱟᱸ ᱫᱚ ᱨᱟᱸᱪᱤ ᱨᱮᱱᱟᱜ ᱤᱰᱤ ᱚᱯᱷᱤᱥ ᱨᱮᱱᱟᱜ ᱪᱤᱛᱟᱹᱨ, ᱡᱟᱦᱟᱸ ᱨᱮ ᱱᱤᱛ ᱧᱮᱞ ᱧᱟᱢᱚᱜ ᱠᱟᱱᱟ ᱡᱮ ᱠᱤ ᱠᱤᱪᱷᱩ ᱜᱷᱟᱹᱲᱤ ᱞᱟᱦᱟ ᱨᱮ ᱥᱤᱮᱢ ᱦᱮᱢᱚᱱᱛ ᱥᱚᱨᱮᱱ ᱠᱤᱱ ᱥᱮᱴᱮᱨ ᱠᱟᱱᱟ ᱟᱨ ᱤᱰᱤᱭᱟᱜ ᱠᱩᱞᱤ ᱠᱩᱯᱞᱤ ᱨᱮᱱᱟᱜ ᱛᱮᱞᱟ ᱮᱢ ᱞᱟᱹᱜᱤᱫ ᱛᱮ ᱥᱮᱴᱮᱨ ᱠᱟᱱᱟ᱾ ᱢᱮᱱᱠᱷᱟᱱ ᱚᱱᱟ ᱢᱟᱲᱟᱝ ᱨᱮ ᱦᱚᱞᱟ ᱵᱚᱱ ᱧᱮᱞ ᱞᱮᱫ ᱛᱟᱦᱮᱸ ᱠᱟᱱᱟ ᱧᱤᱫᱟᱹ, ᱡᱟᱦᱟᱸ ᱫᱚ ᱭᱩᱯᱤ ᱨᱮ ᱜᱟᱴᱵᱟᱱᱫᱷᱟᱱ ᱥᱚᱨᱠᱟᱨ ᱡᱟᱦᱟᱸ ᱨᱮᱱ ᱟᱹᱜᱩᱣᱟᱱ ᱠᱚᱠᱚ ᱥᱮᱴᱮᱨ ᱞᱮᱱ ᱛᱟᱦᱮᱱᱟ ᱡᱷᱟᱲᱠᱷᱚᱸᱰ ᱥᱤᱮᱢ ᱟᱜ ᱚᱲᱟᱜ ᱨᱮ, ᱡᱟᱦᱟᱸ ᱨᱮ ᱥᱟᱱᱟᱢ ᱟᱹᱜᱩᱣᱟᱹᱱ ᱠᱚ ᱥᱟᱞᱟᱜ ᱨᱚᱯᱚᱲ ᱦᱩᱭ ᱠᱟᱱᱟ ᱟᱨ ᱥᱟᱶᱛᱮ ᱛᱤᱦᱤᱧᱟᱜ ᱱᱚᱣᱟ ᱠᱩᱞᱤ ᱠᱩᱯᱞᱤ ᱵᱟᱵᱚᱫ ᱛᱮᱠᱚ ᱟᱠᱚ ᱢᱚᱫᱽᱫᱷᱮ ᱨᱮᱠᱚ ᱪᱟᱨᱪᱟ ᱟᱠᱟᱫᱟ᱾ ᱟᱨ ᱱᱤᱛ ᱥᱮᱛᱟᱜ ᱠᱷᱚᱱ ᱡᱟᱦᱟᱸ ᱪᱤᱛᱟᱹᱨ ᱵᱚᱱ ᱧᱮᱞ ᱮᱫᱟ, ᱡᱟᱦᱟᱸ ᱫᱚ ᱤᱰᱤ ᱚᱯᱷᱤᱥ ᱨᱮᱱᱟᱜ ᱪᱤᱛᱟᱹᱨ, ᱡᱟᱦᱟᱸ ᱨᱮ ᱡᱮᱮᱢᱮᱢ ᱨᱮᱱ ᱟᱹᱜᱩᱣᱟᱱ ᱠᱚ ᱰᱟᱦᱟᱨ ᱠᱚ ᱡᱟᱸᱜᱮ ᱫᱟᱨᱟᱢ ᱟᱠᱟᱫᱟ᱾ ᱢᱮᱱᱠᱷᱟᱱ ᱱᱤᱛ ᱛᱤᱦᱤᱧᱟᱜ ᱱᱚᱣᱟ ᱠᱩᱞᱤ ᱠᱩᱯᱞᱤ ᱦᱚᱸ ᱟᱹᱰᱤ ᱞᱟᱹᱠᱛᱤᱭᱟᱱ ᱠᱟᱱᱟ, ᱪᱮᱫᱟᱜ ᱥᱮ ᱡᱷᱟᱲᱠᱷᱚᱸᱰ ᱨᱮᱱ ᱥᱟᱱᱟᱢ ᱦᱚᱲ ᱠᱚᱣᱟᱜ ᱱᱚᱡᱚᱨ ᱢᱮᱱᱟᱜ ᱟᱠᱟᱫᱟ᱾ ᱤᱰᱤ ᱚᱯᱷᱤᱥ ᱨᱮ ᱦᱤᱡᱩᱜ ᱢᱟᱲᱟᱝ ᱨᱮ ᱯᱨᱮᱥ ᱠᱚᱱᱯᱷᱟᱨᱮᱱᱥ ᱞᱮᱫᱟᱭ ᱟᱨ ᱱᱚᱣᱟ ᱯᱨᱮᱥ ᱠᱚᱱᱯᱷᱟᱨᱮᱱᱥ ᱢᱟᱫᱽᱫᱷᱚᱢ ᱨᱮ ᱥᱤᱮᱢ ᱦᱮᱢᱚᱱᱛ ᱥᱚᱨᱮᱱ ᱪᱮᱫ ᱠᱤᱱ ᱢᱮᱱ ᱟᱠᱟᱫᱟ, ᱚᱱᱟ ᱵᱚᱱ ᱟᱸᱡᱚᱢ ᱞᱮᱜᱮ᱾ जैसे कि मुझे सम्मन दिया गया है और उस संदर्भ में जो राज्य में इलीगल माइनिंग की जांच ईडी कर रही है, उस संदर्भ में मुझे बुलाया गया है और इस संदर्भ में भी मैंने एक पत्र ईडी को भेजा है, जो आपको भी उपलब्ध करा दिया जाएगा कि किस तरीके से 1000 करोड़ का घोटाला के बारे में जो जिक्र आया है साहिबगंज जिले से, बड़ा दुर्भाग्यपूर्ण है कि सालाना भी अगर हम देखें, पूरे राज्य में स्टोन चिप से 1000 रुपए की आमदनी भी नहीं होती। इसका आधार कैसे बना, कैसे नहीं बना, ये समझ से परे है। और 1000 करोड़ रुपए का घोटाला करने के लिए कितने करोड़ों का खनन होगा, उनका ट्रांसपोर्टेशन कैसे होगा, और जो विगत 2 साल को अगर हम देखें, जब से एजेंसी जांच कर रही है, जो आरोप लगे हैं, वो कहीं से संभव प्रतीत नहीं होता। ᱥᱟᱱᱟᱢ ᱠᱚ ᱵᱟᱲᱟᱭ ᱞᱟᱹᱠ ᱠᱟᱱᱟ ᱡᱮ ᱠᱤ ᱤᱰᱤ ᱚᱯᱷᱤᱥ ᱨᱮ ᱱᱤᱛ ᱦᱮᱢᱚᱱᱛ ᱥᱚᱨᱮᱱ ᱠᱤᱱ ᱥᱮᱴᱮᱨ ᱟᱠᱟᱱᱟ, ᱡᱟᱦᱟᱸ ᱫᱚ ᱡᱷᱟᱲᱠᱷᱚᱸᱰ ᱨᱮᱱ ᱥᱤᱮᱢ ᱠᱟᱱᱟ ᱠᱤᱱ᱾ ᱟᱨ ᱥᱟᱶᱛᱮ ᱛᱤᱦᱤᱧᱟᱜ ᱱᱚᱣᱟ ᱠᱩᱞᱤ ᱠᱩᱯᱞᱤ ᱤᱫᱤ ᱠᱟᱛᱮ ᱱᱤᱛ ᱟᱹᱰᱤ ᱜᱟᱱ ᱪᱟᱨᱪᱟ ᱮᱛᱚᱦᱚᱵ ᱠᱟᱱᱟ᱾ ᱡᱷᱟᱲᱠᱷᱚᱸᱰ ᱨᱮ ᱵᱮᱟᱭᱤᱱᱤ ᱠᱷᱟᱫᱟᱱ ᱢᱟᱢᱞᱟ ᱪᱟᱞᱟᱜ ᱠᱟᱱᱟ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱪᱮᱛᱟᱱ ᱨᱮ, ᱢᱮᱱᱠᱷᱟᱱ ᱱᱚᱣᱟ ᱢᱟᱢᱞᱟ ᱱᱤᱛ ᱚᱠᱟ ᱰᱟᱦᱟᱨ ᱥᱮᱫ ᱪᱟᱞᱟᱜᱼᱟ, ᱱᱤᱛ ᱚᱱᱟ ᱪᱮᱛᱟᱱ ᱨᱮ ᱥᱟᱱᱟᱢ ᱦᱚᱲ ᱠᱚᱣᱟᱜ ᱱᱚᱡᱚᱨ ᱢᱮᱱᱟᱜ ᱟᱠᱟᱫᱟ᱾ ᱢᱮᱱᱠᱷᱟᱱ ᱱᱚᱣᱟ ᱤᱫᱤ ᱠᱟᱛᱮ ᱟᱨᱚ ᱥᱟᱢᱮᱞᱟ ᱥᱟᱺᱦᱤᱡ ᱛᱮ ᱵᱟᱲᱟᱭ ᱦᱚᱪᱚ ᱞᱟᱹᱜᱤᱫ ᱛᱮ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱛᱤᱦᱤᱧ ᱡᱷᱟᱲᱠᱷᱚᱸᱰ ᱨᱮ ᱥᱤᱮᱢ ᱦᱮᱢᱚᱱᱛ ᱥᱚᱨᱮᱱ ᱤᱰᱤ ᱚᱯᱷᱤᱥ ᱛᱮᱠᱚ ᱠᱩᱞᱤ ᱠᱩᱯᱞᱤ ᱞᱟᱹᱜᱤᱫ ᱠᱚ ᱦᱚᱦᱚ ᱟᱠᱟᱫᱮᱭᱟ, ᱢᱮᱱᱠᱷᱟᱱ ᱱᱤᱛ ᱚᱸᱰᱮᱱᱟᱜ ᱥᱛᱷᱤᱛᱤ ᱪᱮᱫ ᱞᱮᱠᱟ ᱢᱮᱱᱟᱜ ᱟᱠᱟᱫᱟ ᱵᱟᱨᱦᱮ ᱨᱮᱱᱟᱜ? ᱥᱛᱷᱤᱛᱤ ᱥᱟᱢᱵᱲᱟᱣ ᱞᱟᱹᱜᱤᱫ ᱜᱮ ᱠᱟᱨᱤᱵ 1500 ᱯᱩᱞᱤᱥ ᱨᱮᱱ ᱡᱟᱣᱟᱱ ᱤᱰᱤ ᱚᱯᱷᱤᱥ ᱟᱨ ᱤᱰᱤ ᱚᱯᱷᱤᱥ ᱟᱰᱮ ᱯᱟᱥᱮ ᱨᱮᱠᱚ ᱛᱟᱭᱱᱟᱛ ᱠᱟᱜ ᱠᱚᱣᱟ᱾ ᱞᱟᱦᱟ ᱠᱷᱚᱱ ᱜᱮ ᱱᱚᱣᱟ ᱫᱤᱥᱟᱹ ᱛᱟᱦᱮᱸ ᱠᱟᱱᱟ ᱡᱮ ᱟᱨ ᱯᱟᱨᱴᱤ ᱨᱮᱭᱟᱜ, ᱭᱟᱱᱤ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱱᱚᱣᱟ ᱥᱟᱯᱲᱟᱣ ᱛᱟᱦᱮᱸ ᱠᱟᱱᱟ ᱡᱮ ᱜᱚᱴᱟ ᱡᱤᱞᱟ ᱠᱷᱚᱱ, ᱥᱟᱱᱟᱢ ᱡᱤᱞᱟ ᱠᱷᱚᱱ, ᱥᱟᱱᱟᱢ ᱮᱞᱟᱠᱟ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮᱱ ᱱᱮᱛᱟ ᱟᱨ ᱥᱚᱢᱚᱨᱛᱷᱚᱠ ᱨᱟᱸᱪᱤ ᱨᱮᱠᱚ ᱡᱟᱨᱣᱟᱜᱼᱟ ᱟᱨ ᱚᱠᱟ ᱤᱰᱤ ᱚᱯᱷᱤᱥ ᱢᱮᱱᱟᱜᱼᱟ, ᱚᱱᱟ ᱟᱰᱮ ᱯᱟᱥᱮ ᱨᱮ ᱯᱨᱚᱥᱮᱥᱚᱱ ᱦᱩᱭ ᱫᱟᱲᱮᱭᱟᱜᱼᱟ, ᱭᱟᱱᱤ ᱯᱨᱚᱫᱚᱨᱥᱚᱱ ᱦᱩᱭ ᱫᱟᱲᱮᱭᱟᱜᱼᱟ, ᱱᱟᱨᱮᱵᱟᱡᱤ ᱦᱩᱭ ᱫᱟᱲᱮᱭᱟᱜᱼᱟ᱾ ᱦᱟᱞᱟᱝᱠᱤ ᱤᱰᱤ ᱚᱯᱷᱤᱥ ᱠᱷᱚᱱ ᱟᱰᱮ ᱯᱟᱥᱮ ᱮᱞᱟᱠᱟ ᱨᱮ, ᱚᱠᱟ ᱫᱚ ᱵᱤᱨᱥᱟ ᱪᱚᱠ ᱢᱮᱱᱟᱜᱼᱟ, ᱮᱭᱟᱨᱯᱳᱨᱴ ᱢᱮᱱᱟᱜᱼᱟ, ᱚᱸᱰᱮ ᱠᱷᱚᱱ 100-150 ᱢᱤᱴᱟᱨ ᱨᱮᱜᱮ, ᱤᱰᱤ ᱚᱯᱷᱤᱥ ᱠᱷᱚᱱ 100-150 ᱢᱤᱴᱟᱨ ᱨᱮᱜᱮ ᱮᱭᱟᱨᱯᱳᱨᱴ ᱢᱮᱱᱟᱜᱼᱟ, ᱤᱱᱟᱹ ᱠᱟᱛᱮ 100-150 ᱢᱤᱴᱟᱨ ᱨᱮᱜᱮ ᱦᱤᱱᱩ ᱪᱚᱠ ᱢᱮᱱᱟᱜᱼᱟ᱾ ᱛᱚ ᱚᱱᱟ ᱜᱚᱴᱟ ᱮᱞᱟᱠᱟ ᱨᱮ, ᱭᱟᱱᱤ ᱦᱟᱯᱷ ᱠᱤᱞᱳᱢᱤᱴᱟᱨ ᱦᱟᱹᱵᱤᱡ ᱨᱮᱭᱟᱜ ᱮᱨᱤᱭᱟ ᱨᱮ 1500 ᱡᱟᱣᱟᱱ ᱠᱚ ᱛᱟᱭᱱᱟᱛ ᱠᱟᱜ ᱠᱚᱣᱟ᱾ ᱟᱨ ᱚᱱᱟ ᱥᱟᱶ ᱥᱟᱶᱛᱮ ᱡᱤᱞᱟ ᱯᱨᱚᱥᱟᱥᱚᱱ ᱚᱸᱰᱮ ᱫᱷᱟᱨᱟ 144, 144 ᱱᱤᱥᱮᱫᱷᱟᱡᱽᱧᱟ ᱞᱟᱹᱜᱩ ᱟᱠᱟᱫᱟ, ᱡᱮ ᱡᱟᱦᱟᱸᱭ ᱦᱚᱲ ᱜᱮ ᱚᱸᱰᱮ ᱵᱟᱠᱚ ᱡᱟᱨᱣᱟ ᱫᱟᱲᱮᱭᱟᱜᱼᱟ, ᱵᱟᱠᱚ ᱵᱷᱟᱥᱚᱱ ᱫᱟᱲᱮᱭᱟᱜᱼᱟ, ᱡᱟᱦᱟᱸ ᱞᱮᱠᱟᱱ ᱥᱯᱤᱠᱟᱨ ᱨᱮᱭᱟᱜ ᱮᱱᱟᱣᱩᱱᱥᱢᱮᱱᱴ ᱵᱟᱝ ᱦᱩᱭ ᱫᱟᱲᱮᱭᱟᱜᱼᱟ, ᱭᱟᱱᱤ ᱢᱟᱭᱤᱠ ᱟᱨ ᱥᱯᱤᱠᱟᱨ ᱵᱟᱠᱚ ᱞᱟᱜᱟᱣ ᱫᱟᱲᱮᱭᱟᱜᱼᱟ᱾ ᱱᱚᱣᱟ ᱞᱮᱠᱟᱱ ᱥᱟᱱᱟᱢ ᱥᱟᱯᱲᱟᱣ ᱡᱤᱞᱟ ᱯᱨᱚᱥᱟᱥᱚᱱ ᱟᱨ ᱡᱤᱞᱟ ᱯᱩᱞᱤᱥ ᱥᱮᱫ ᱠᱷᱚᱱ ᱦᱮᱡ ᱠᱟᱱᱟ᱾ ᱪᱮᱫᱟᱜ ᱡᱮ ᱤᱰᱤ ᱦᱮᱢᱚᱱᱛ ᱥᱚᱨᱮᱱ ᱥᱟᱢᱟᱱ ᱠᱩᱞ ᱥᱟᱶᱛᱮ ᱜᱮ ᱰᱤᱡᱤᱯᱤ ᱦᱚᱸ ᱪᱤᱴᱷᱤ ᱠᱩᱞ ᱠᱟᱣᱫᱮ ᱛᱟᱦᱮᱱᱟ ᱡᱮ ᱞᱚ ᱮᱱᱰ ᱚᱨᱰᱟᱨ ᱨᱮᱭᱟᱜ ᱥᱤᱪᱩᱭᱮᱥᱚᱱ ᱠᱷᱟᱨᱟᱯ ᱦᱩᱭ ᱫᱟᱲᱮᱭᱟᱜᱼᱟ, ᱵᱟᱹᱲᱤᱡ ᱦᱩᱭ ᱫᱟᱲᱮᱭᱟᱜᱼᱟ, ᱚᱱᱟ ᱤᱭᱟᱹᱛᱮ ᱮᱠᱥᱴᱨᱟ ᱯᱷᱳᱨᱥᱮᱥ ᱠᱚ ᱨᱮᱭᱟᱜ ᱵᱮᱵᱚᱥᱛᱷᱟ ᱡᱤᱞᱟ ᱨᱮ ᱦᱩᱭᱩᱜ ᱚᱱᱟ ᱞᱟᱹᱜᱤᱫ ᱛᱮ, ᱟᱨ ᱥᱯᱮᱥᱟᱞᱤ ᱤᱰᱤ ᱚᱯᱷᱤᱥ ᱟᱰᱮ ᱯᱟᱥᱮ ᱨᱮ᱾ ᱟᱨ ᱱᱚᱣᱟ ᱦᱚᱸ ᱢᱤᱫᱴᱮᱱ ᱫᱷᱮᱭᱟᱱ ᱠᱚ ᱫᱚᱦᱚ ᱟᱠᱟᱫᱟ ᱡᱷᱟᱲᱠᱷᱚᱸᱰ ᱯᱩᱞᱤᱥ ᱢᱩᱠᱷᱭᱟᱞᱚᱭ ᱠᱷᱚᱱ, ᱱᱚᱣᱟ ᱦᱚᱸ ᱢᱤᱫᱴᱮᱱ ᱫᱷᱮᱭᱟᱱ ᱠᱚ ᱫᱚᱦᱚ ᱟᱠᱟᱫᱟ ᱠᱤ ᱮᱠᱮᱱ ᱤᱰᱤ ᱚᱯᱷᱤᱥ ᱜᱮ ᱵᱟᱝ, ᱚᱱᱟ ᱥᱟᱶ ᱥᱟᱶᱛᱮ ᱨᱟᱡᱽ ᱵᱷᱚᱵᱚᱱ ᱢᱮᱱᱟᱜᱼᱟ ᱟᱨ ᱵᱤᱡᱮᱯᱤ ᱚᱯᱷᱤᱥ ᱢᱮᱱᱟᱜᱼᱟ᱾ ᱱᱚᱣᱟ ᱵᱟᱱᱟᱨ ᱡᱟᱭᱜᱟ ᱨᱮᱦᱚᱸ ᱵᱷᱟᱨᱤ ᱥᱚᱝᱠᱷᱭᱟ ᱨᱮ, ᱟᱹᱰᱤ ᱩᱛᱟᱹᱨ ᱥᱚᱝᱠᱷᱭᱟ ᱨᱮ ᱥᱩᱨᱚᱠᱥᱟ ᱵᱚᱞ ᱠᱚ ᱛᱟᱭᱱᱟᱛ ᱠᱟᱜ ᱠᱚᱣᱟ᱾ ᱪᱮᱫᱟᱜ ᱡᱮ ᱱᱤᱛ ᱚᱠᱟ ᱯᱚᱞᱤᱴᱤᱠᱥ ᱧᱮᱞᱚᱜ ᱠᱟᱱᱟ, ᱱᱚᱣᱟ ᱫᱚ ᱡᱮᱮᱢᱮᱢ ᱵᱷᱟᱨᱥᱮᱥ ᱵᱤᱡᱮᱯᱤ ᱦᱩᱭ ᱟᱠᱟᱱᱟ᱾ ᱞᱟᱜᱟᱛᱟᱨ ᱴᱩᱭᱤᱴ ᱨᱮ ᱵᱟᱵᱩᱞᱟᱞ ᱢᱟᱨᱟᱱᱰᱤ ᱞᱟᱜᱟᱛᱟᱨ ᱮ ᱴᱩᱭᱤᱴ ᱠᱟᱫᱟ, ᱴᱩᱭᱤᱴ ᱠᱟᱱᱟ, ᱟᱨ ᱚᱱᱟ ᱥᱟᱶ ᱥᱟᱶᱛᱮ ᱯᱟᱨᱥᱚᱱᱟᱞ ᱮᱠ ᱫᱩᱥᱨᱮ ᱨᱮ, ᱭᱟᱱᱤ ᱦᱮᱢᱚᱱᱛ ᱥᱚᱨᱮᱱ ᱵᱷᱟᱨᱥᱮᱥ ᱵᱟᱵᱩᱞᱟᱞ ᱢᱟᱨᱟᱱᱰᱤ, ᱡᱷᱟᱲᱠᱷᱚᱸᱰ ᱨᱮᱭᱟᱜ ᱨᱟᱡᱽᱱᱤᱛᱤ ᱱᱤᱛ ᱧᱮᱞ ᱧᱟᱢᱚᱜ ᱠᱟᱱᱟ᱾ ᱫᱤᱥᱚᱢ ᱞᱟᱹᱜᱤᱫ ᱱᱚᱣᱟ ᱢᱤᱫᱴᱮᱱ ᱛᱮᱦᱮᱧᱟᱜ ᱫᱤᱱ, ᱱᱚᱣᱟ ᱜᱟᱱᱟᱢ ᱚᱞᱚᱜᱼᱟ ᱤᱛᱤᱦᱟᱥ ᱨᱮ ᱡᱮ ᱤᱰᱤ ᱥᱟᱢᱟᱝ ᱨᱮ ᱯᱮᱥᱚᱜ ᱣᱟᱞᱟ ᱯᱟᱹᱦᱤᱞ ᱢᱩᱠᱷᱭᱚᱢᱚᱱᱛᱨᱤ ᱠᱟᱱᱟᱭ᱾ ᱮᱱᱯᱷᱳᱨᱥᱢᱮᱱᱴ ᱰᱤᱯᱟᱨᱴᱢᱮᱱᱴ ᱟᱜ ᱥᱟᱢᱚᱱ ᱤᱥᱩ ᱮᱱᱟ ᱟᱨ ᱯᱟᱹᱦᱤᱞ ᱰᱮᱴ ᱨᱮ ᱵᱟᱭ ᱪᱟᱞᱟᱣ ᱞᱮᱱᱟ ᱦᱮᱢᱚᱱᱛ ᱥᱚᱨᱮᱱ᱾ 15 ᱛᱟᱹᱨᱤᱠᱷ ᱦᱟᱹᱵᱤᱡ ᱨᱮᱭᱟᱜ ᱥᱚᱢᱚᱭ ᱮ ᱢᱟᱝ ᱞᱮᱫᱟ ᱟᱨ 15 ᱛᱟᱹᱨᱤᱠᱷ ᱨᱮᱭᱟᱜ ᱵᱟᱫ, ᱭᱟᱱᱤ ᱛᱤᱦᱤᱧ 17 ᱛᱟᱹᱨᱤᱠᱷ ᱨᱮᱭᱟᱜ ᱰᱮᱴ ᱠᱚ ᱮᱢᱟ, ᱟᱨᱦᱚᱸ ᱥᱟᱢᱚᱱ ᱠᱮᱫᱮᱭᱟ ᱠᱚ᱾ ᱫᱚᱥᱟᱨ ᱥᱟᱢᱚᱱ ᱨᱮ ᱦᱮᱢᱚᱱᱛ ᱥᱚᱨᱮᱱ ᱤᱰᱤ ᱨᱮᱭᱟᱜ ᱚᱯᱷᱤᱥ ᱮ ᱥᱚᱦᱚᱨ ᱠᱟᱫᱟ᱾ ᱱᱤᱛ ᱦᱟᱹᱵᱤᱡ ᱜᱚᱴᱟ ᱫᱤᱥᱚᱢ ᱨᱮ ᱡᱟᱦᱟᱸᱭ ᱮᱴᱟᱜ ᱯᱚᱱᱚᱛ ᱨᱮᱱ ᱡᱟᱦᱟᱸᱭ ᱥᱤᱮᱢ ᱤᱰᱤ ᱥᱟᱢᱟᱝ ᱨᱮ ᱯᱩᱪᱷᱛᱟᱪᱷ ᱞᱟᱹᱜᱤᱫ ᱵᱟᱠᱚ ᱦᱚᱦᱚ ᱟᱠᱟᱫᱟ᱾ ᱢᱮᱱᱠᱷᱟᱱ ᱯᱩᱪᱷᱛᱟᱪᱷ ᱨᱮ ᱥᱮᱴᱮᱨᱚᱜ ᱞᱟᱦᱟᱨᱮ, ᱭᱟᱱᱤ ᱤᱰᱤ ᱚᱯᱷᱤᱥ ᱥᱮᱴᱮᱨᱚᱜ ᱞᱟᱦᱟᱨᱮ ᱦᱮᱢᱚᱱᱛ ᱥᱚᱨᱮᱱ ᱟᱭᱟᱜ ᱟᱣᱟᱥ ᱨᱮ, ᱚᱲᱟᱜ ᱨᱮ ᱯᱨᱮᱥ ᱮ ᱵᱨᱤᱯᱷ ᱮᱫ ᱠᱚᱣᱟ, ᱯᱨᱮᱥ ᱥᱚᱸᱜᱮ ᱮ ᱧᱟᱯᱟᱢ ᱮᱱᱟ ᱟᱨ ᱟᱭᱟᱜ ᱠᱟᱛᱷᱟ ᱚᱸᱰᱮ ᱞᱟᱹᱭ ᱠᱟᱛᱮ ᱩᱰᱩᱠ ᱮᱱᱟ᱾ ᱟᱨ ᱩᱱᱤᱭᱟᱜ ᱢᱮᱱ ᱡᱚᱝ ᱞᱮᱠᱟᱛᱮ, ᱦᱮᱢᱚᱱᱛ ᱥᱚᱨᱮᱱᱟᱜ ᱢᱮᱱ ᱡᱚᱝ ᱞᱮᱠᱟᱛᱮ, ᱱᱚᱣᱟ ᱯᱩᱨᱟᱹ ᱠᱚᱱᱥᱯᱤᱨᱮᱥᱤ ᱫᱚ ᱯᱚᱞᱤᱴᱤᱠᱟᱞ ᱠᱚᱱᱥᱯᱤᱨᱮᱥᱤ ᱠᱟᱱᱟ ᱟᱨ ᱱᱚᱣᱟ ᱫᱚ ᱵᱤᱡᱮᱯᱤ ᱟᱨ ᱥᱮᱱᱴᱨᱟᱞ ᱜᱚᱵᱷᱚᱨᱱᱢᱮᱱᱴ ᱥᱮᱱ ᱠᱷᱚᱱ ᱥᱯᱚᱱᱥᱚᱨᱰ ᱠᱚᱱᱥᱯᱤᱨᱮᱥᱤ ᱠᱟᱱᱟ, ᱥᱯᱚᱱᱥᱚᱨᱰ ᱩᱱᱤ ᱮᱴᱮᱠ ᱠᱟᱱᱟ ᱱᱚᱣᱟ ᱡᱷᱟᱲᱠᱷᱚᱸᱰ ᱢᱩᱠᱛᱤ ᱢᱳᱨᱪᱟᱣᱟᱜ ᱥᱚᱨᱠᱟᱨ ᱨᱮ ᱟᱨ ᱥᱯᱮᱥᱟᱞᱤ ᱦᱮᱢᱚᱱᱛ ᱥᱚᱨᱮᱱ ᱨᱮ, ᱚᱠᱚᱭ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱣᱟᱨᱠᱤᱝ ᱯᱨᱮᱥᱤᱰᱮᱱᱴ ᱦᱚᱸ ᱠᱟᱱᱟᱭ ᱟᱨ ᱨᱟᱡᱽ ᱨᱮᱱ ᱢᱩᱠᱷᱭᱚᱢᱚᱱᱛᱨᱤ ᱦᱚᱸ ᱠᱟᱱᱟᱭ᱾ ᱩᱱᱤᱭᱟᱜ ᱢᱮᱱ ᱡᱚᱝ ᱞᱮᱠᱟᱛᱮ ᱡᱮ 1000 ᱠᱨᱳᱲ ᱨᱮᱭᱟᱜ ᱱᱤᱛ ᱦᱟᱹᱵᱤᱡ ᱵᱮᱯᱟᱨ ᱜᱮ ᱵᱟᱝ ᱦᱩᱭ ᱠᱟᱱᱟ ᱜᱚᱴᱟ ᱡᱷᱟᱲᱠᱷᱚᱸᱰ ᱨᱮ᱾ ᱢᱚᱛᱞᱚᱵ ᱢᱤᱫ ᱵᱚᱪᱷᱚᱨ ᱨᱮ ᱱᱩᱱᱟᱹᱜ 1000 ᱨᱮᱭᱟᱜ ᱵᱮᱯᱟᱨ ᱜᱮ ᱵᱟᱝ ᱦᱩᱭ ᱠᱟᱱ ᱠᱷᱟᱱ, ᱛᱚ 1000 ᱨᱮᱭᱟᱜ ᱜᱷᱚᱴᱟᱞᱟ ᱪᱤᱠᱟᱛᱮ ᱦᱩᱭᱱᱟ? ᱩᱱᱤᱭᱟᱜ ᱱᱚᱣᱟ ᱢᱮᱱ ᱡᱚᱝ ᱠᱟᱱᱟ᱾ ᱟᱨ ᱦᱟᱞᱟᱝᱠᱤ ᱛᱤᱱ ᱯᱟᱱᱱᱟ ᱨᱮ, ᱛᱤᱱ ᱯᱮᱡᱽ ᱟᱭᱟᱜ ᱡᱟᱵᱟᱵ ᱦᱚᱸ ᱚᱞ ᱠᱟᱛᱮ ᱤᱫᱤ ᱠᱟᱫᱟ, ᱚᱠᱟ ᱫᱚ ᱥᱟᱨᱵᱚᱡᱚᱱᱤᱠ ᱠᱮᱫᱟ ᱚᱱᱟ ᱯᱨᱮᱥ ᱠᱚᱱᱯᱷᱟᱨᱮᱱᱥ ᱨᱮᱜᱮ, ᱚᱱᱟ ᱪᱤᱴᱷᱤ ᱨᱮ ᱡᱚᱭᱮᱱᱴ ᱰᱟᱭᱨᱮᱠᱴᱚᱨ ᱠᱟᱱᱟᱭ, ᱤᱰᱤ ᱨᱮᱱ ᱡᱚᱭᱮᱱᱴ ᱰᱟᱭᱨᱮᱠᱴᱚᱨ ᱠᱟᱱᱟᱭ ᱥᱚᱦᱟᱭᱚᱠ ᱱᱤᱨᱫᱮᱥᱚᱠ, ᱩᱱᱤ ᱪᱤᱴᱷᱤ ᱚᱞ ᱠᱟᱣᱫᱮᱭᱟ ᱟᱨ ᱚᱱᱟ ᱪᱤᱴᱷᱤ ᱦᱚᱛᱮ ᱛᱮᱦᱚᱸ ᱟᱭᱟᱜ ᱡᱟᱵᱟᱵ ᱮ ᱚᱞ ᱠᱟᱛᱮ ᱮᱢ ᱟᱠᱟᱫᱟ᱾ ᱛᱚ ᱤᱰᱤ ᱚᱯᱷᱤᱥ ᱮ ᱥᱮᱴᱮᱨ ᱮᱱᱟ ᱦᱮᱢᱚᱱᱛ ᱥᱚᱨᱮᱱ ᱟᱨ ᱟᱭᱟᱜ ᱡᱚᱵᱟᱵ ᱫᱚ ᱯᱟᱵᱽᱞᱤᱠᱞᱤ ᱦᱚᱸ ᱮᱱᱟᱣᱩᱱᱥ ᱠᱟᱫᱟ᱾ ᱯᱟᱵᱽᱞᱤᱠ ᱛᱟᱞᱟ ᱨᱮᱦᱚᱸ ᱚᱠᱟ ᱥᱟᱣᱟᱞ ᱪᱮᱛᱟᱱ ᱨᱮ ᱩᱴᱷᱟᱹᱣ ᱠᱟᱱᱟ, ᱚᱱᱟ ᱥᱟᱣᱟᱞ ᱦᱚᱸ ᱨᱚᱲ ᱠᱮᱫᱟ, ᱞᱟᱹᱭ ᱠᱮᱫᱟ᱾ ᱟᱨ ᱚᱱᱟ ᱠᱚ ᱠᱟᱛᱷᱟ ᱜᱮ ᱯᱟᱥᱮᱡ ᱤᱰᱤ ᱥᱟᱢᱟᱝ ᱨᱮᱦᱚᱸ ᱟᱭᱟᱜ ᱡᱚᱵᱟᱵ ᱨᱮ ᱮᱢᱚᱜᱼᱟ᱾ ᱯᱩᱪᱷᱛᱟᱪᱷ ᱮᱦᱚᱵ ᱮᱱᱟ ᱛᱷᱚᱲᱟ ᱜᱷᱟᱹᱲᱤᱡ ᱞᱟᱦᱟ᱾ ᱦᱮᱢᱚᱱᱛ ᱥᱚᱨᱮᱱ ᱮ ᱥᱮᱴᱮᱨ ᱮᱱᱟ ᱤᱰᱤ ᱚᱯᱷᱤᱥ, ᱟᱨ ᱤᱰᱤ ᱚᱯᱷᱤᱥ ᱨᱮ ᱦᱮᱢᱚᱱᱛ ᱥᱚᱨᱮᱱ ᱯᱩᱪᱷᱛᱟᱪᱷ ᱞᱟᱹᱜᱤᱫ ᱡᱚᱭᱮᱱᱴ ᱥᱮᱠᱨᱮᱴᱟᱨᱤ ᱞᱮᱵᱮᱞ ᱨᱮᱱ, ᱡᱚᱭᱮᱱᱴ ᱰᱟᱭᱨᱮᱠᱴᱚᱨ, ᱥᱚᱨᱤ, ᱡᱚᱭᱮᱱᱴ ᱥᱮᱠᱨᱮᱴᱟᱨᱤ ᱫᱚ ᱵᱟᱝ, ᱡᱚᱭᱮᱱᱴ ᱰᱟᱭᱨᱮᱠᱴᱚᱨ ᱞᱮᱵᱮᱞ ᱨᱮᱱ ᱚᱫᱷᱤᱠᱟᱨᱤ ᱦᱚᱸ ᱫᱤᱞᱞᱤ ᱨᱮ ᱠᱷᱚᱱ ᱠᱚ ᱦᱮᱡ ᱠᱟᱱᱟ ᱦᱮᱢᱚᱱᱛ ᱥᱚᱨᱮᱱ ᱠᱷᱚᱱ ᱱᱚᱣᱟ ᱢᱟᱢᱞᱟ ᱨᱮ ᱯᱩᱪᱷᱛᱟᱪᱷ ᱞᱟᱹᱜᱤᱫ᱾ ᱟᱨ ᱦᱮᱢᱚᱱᱛ ᱥᱚᱨᱮᱱᱟᱜ ᱥᱟᱯᱷᱟ ᱥᱟᱹᱯᱷᱤ ᱱᱚᱣᱟ ᱢᱮᱱ ᱡᱚᱝ ᱠᱟᱱᱟ ᱡᱮ ᱩᱱᱤ ᱡᱟᱦᱟᱱᱟᱜ ᱜᱟᱹᱞᱛᱤ ᱵᱟᱭ ᱜᱟᱹᱞᱛᱤ ᱟᱠᱟᱫ ᱠᱷᱟᱱ ᱛᱚ ᱚᱱᱠᱟ ᱨᱮ ᱩᱱᱤ ᱡᱟᱦᱟᱱᱟᱜ ᱢᱚᱱᱮ ᱨᱮ ᱵᱚᱛᱚᱨ ᱵᱟᱹᱱᱩᱜ ᱛᱟᱭᱟ ᱟᱨ ᱩᱱᱤ ᱵᱮᱫᱟᱜᱽ ᱮ ᱱᱚᱣᱟ ᱢᱟᱢᱞᱟ ᱠᱷᱚᱱᱮ ᱩᱰᱩᱠᱚᱜᱼᱟ᱾ ᱟᱨ ᱱᱚᱣᱟ ᱫᱚ ᱥᱟᱱᱟᱢ ᱨᱟᱡᱽᱱᱤᱛᱤ ᱨᱮᱭᱟᱜ ᱯᱨᱮᱨᱤᱛ ᱜᱷᱚᱴᱚᱱᱟ ᱠᱟᱱᱟ᱾ ᱢᱮᱱᱠᱷᱟᱱ ᱢᱤᱫᱴᱮᱱ ᱤᱱᱴᱟᱨᱮᱥᱴᱤᱝ ᱠᱟᱛᱷᱟ ᱱᱚᱣᱟ ᱦᱚᱸ ᱦᱩᱭ ᱠᱟᱱᱟ ᱡᱮ ᱥᱟᱨᱡᱩ ᱨᱟᱭ, ᱚᱠᱚᱭ ᱫᱚ ᱱᱤᱛ ᱱᱤᱨᱫᱚᱞᱤᱭᱚ ᱵᱤᱫᱷᱟᱭᱚᱠ ᱠᱟᱱ ᱟᱨ ᱪᱟᱞᱟᱣᱮᱱ ᱨᱚᱜᱷᱩᱵᱚᱨ ᱫᱟᱥ ᱥᱚᱨᱠᱟᱨ ᱨᱮ ᱢᱚᱱᱛᱨᱤ ᱦᱚᱸᱭ ᱛᱟᱦᱮᱸ ᱠᱟᱱ, ᱩᱱᱤᱭᱟᱜ ᱴᱩᱭᱤᱴ, ᱩᱱᱤ ᱦᱚᱸ ᱴᱩᱭᱤᱴ ᱠᱟᱛᱮ ᱤᱰᱤ ᱭᱟᱜ ᱚᱠᱟ ᱮᱠᱥᱚᱱ ᱦᱩᱭᱩᱜ ᱠᱟᱱᱟ, ᱚᱱᱟᱨᱮ ᱥᱟᱣᱟᱞ ᱮ ᱩᱴᱷᱟᱹᱣ ᱠᱟᱫᱟ᱾ ᱟᱨ ᱩᱱᱤᱭᱟᱜ ᱢᱮᱱ ᱡᱚᱝ ᱞᱮᱠᱟᱛᱮ ᱡᱮ ᱛᱤᱱᱟᱹᱜ ᱜᱷᱚᱴᱟᱞᱟ ᱦᱩᱭ ᱠᱟᱱᱟ, ᱚᱱᱟᱨᱮ ᱢᱮᱠᱥᱤᱢᱟᱢ 90% ᱜᱷᱚᱴᱟᱞᱟ ᱫᱚ ᱨᱚᱜᱷᱩᱵᱚᱨ ᱫᱟᱥ ᱥᱚᱨᱠᱟᱨ ᱠᱟᱞ ᱨᱮᱜᱮ ᱦᱩᱭ ᱠᱟᱱᱟ᱾ ᱩᱱᱤ ᱫᱚ ᱦᱮᱢᱚᱱᱛ ᱥᱚᱨᱮᱱ ᱵᱮᱫᱟᱜᱽ ᱢᱮᱱᱟᱭᱟ ᱥᱮ ᱵᱟᱹᱱᱩᱭᱟ, ᱵᱮᱫᱟᱜᱽ ᱨᱮᱭᱟᱜ ᱥᱟᱨᱴᱤᱯᱷᱤᱠᱮᱴ ᱫᱚ ᱵᱟᱭ ᱮᱢᱚᱜ ᱠᱟᱱᱟ, ᱢᱮᱱᱠᱷᱟᱱ ᱱᱩᱭᱟᱜ ᱢᱮᱱ ᱡᱚᱝ ᱠᱟᱱᱟ ᱡᱮ ᱨᱚᱜᱷᱩᱵᱚᱨ ᱫᱟᱥ ᱦᱚᱸ ᱫᱟᱜᱤ ᱠᱟᱱᱟᱭ᱾ ᱛᱚ ᱨᱚᱜᱷᱩᱵᱚᱨ ᱫᱟᱥ ᱫᱚ ᱪᱮᱫᱟᱜ ᱵᱟᱠᱚ ᱠᱩᱞᱤᱭᱮᱫᱮ ᱠᱟᱱᱟ, ᱪᱮᱫᱟᱜ ᱩᱱᱤ ᱫᱚ ᱥᱚᱸᱜᱮ ᱯᱩᱪᱷᱛᱟᱪᱷ ᱵᱟᱝ ᱦᱩᱭᱩᱜ ᱠᱟᱱᱟ? ᱮᱠᱮᱱ ᱦᱮᱢᱚᱱᱛ ᱥᱚᱨᱮᱱ ᱨᱮᱜᱮ ᱥᱟᱱᱟᱢ ᱢᱟᱢᱞᱟ ᱪᱮᱫᱟᱜ ᱠᱚ ᱩᱱᱤ ᱩᱯᱚᱨ ᱨᱮᱜᱮ ᱠᱚ ᱞᱟᱫᱮ ᱟᱠᱟᱫᱟ? ᱛᱚ ᱱᱚᱣᱟ ᱠᱚ ᱵᱚᱭᱟᱱ ᱵᱟᱡᱤ ᱨᱮᱭᱟᱜ ᱫᱚᱨ ᱪᱟᱞᱟᱜ ᱜᱮᱭᱟ᱾ ᱥᱮᱛᱟᱜ ᱠᱷᱚᱱ ᱜᱮ ᱥᱚᱢᱚᱨᱛᱷᱚᱠ, ᱭᱟᱱᱤ ᱦᱚᱞᱟ ᱠᱷᱚᱱ ᱜᱮ ᱡᱮᱮᱢᱮᱢ ᱨᱮᱱ ᱥᱚᱢᱚᱨᱛᱷᱚᱠ ᱨᱟᱸᱪᱤ ᱠᱚ ᱥᱮᱴᱮᱨᱚᱜ ᱠᱚ ᱮᱦᱚᱵ ᱠᱟᱜ ᱛᱟᱦᱮᱱᱟ᱾ ᱦᱚᱞᱟ ᱭᱩᱯᱤᱮ ᱨᱮᱱ ᱵᱤᱫᱷᱟᱭᱚᱠ ᱠᱚᱣᱟᱜ ᱢᱤᱴᱤᱝ ᱦᱩᱭᱱᱟ, ᱵᱟᱨ ᱯᱷᱮᱡᱽ ᱨᱮ ᱢᱤᱴᱤᱝ ᱦᱩᱭᱱᱟ᱾ ᱢᱤᱫ ᱯᱷᱮᱡᱽ ᱢᱤᱴᱤᱝ ᱦᱩᱭᱱᱟ ᱥᱤᱮᱢ ᱟᱣᱟᱥ ᱨᱮ, ᱠᱚᱝᱜᱨᱮᱥ ᱨᱮᱱ ᱵᱤᱫᱷᱟᱭᱚᱠ ᱦᱚᱸ ᱵᱷᱮᱜᱟᱨ ᱛᱮᱠᱚ ᱫᱩᱲᱩᱵ ᱮᱱᱟ, ᱩᱱᱠᱩ ᱦᱚᱸᱠᱚ ᱵᱤᱵᱟᱫ ᱵᱤᱪᱟᱹᱨ ᱠᱮᱫᱟ ᱟᱨ ᱥᱟᱱᱟᱢ ᱠᱚ ᱞᱟᱹᱭ ᱥᱚᱫᱚᱨ ᱠᱮᱫᱟ ᱡᱮ ᱱᱩᱠᱩ ᱫᱚ ᱥᱚᱨᱠᱟᱨ ᱥᱚᱸᱜᱮ ᱢᱮᱱᱟᱜ ᱠᱚᱣᱟ, ᱦᱮᱢᱚᱱᱛ ᱥᱚᱨᱮᱱ ᱥᱚᱸᱜᱮ ᱢᱮᱱᱟᱜ ᱠᱚᱣᱟ᱾ ᱫᱷᱤᱱᱟᱹᱝ ᱢᱤᱴᱤᱝ ᱦᱩᱭᱱᱟ, ᱭᱩᱯᱤᱮ ᱨᱮᱱ ᱵᱤᱫᱷᱟᱭᱚᱠ ᱠᱚᱣᱟᱜ ᱦᱚᱸ ᱢᱤᱴᱤᱝ ᱦᱩᱭᱱᱟ, ᱟᱨ ᱛᱤᱦᱤᱧ ᱥᱮᱛᱟᱜ ᱠᱷᱚᱱ ᱦᱚᱸ ᱵᱤᱫᱷᱟᱭᱚᱠ ᱦᱮᱢᱚᱱᱛ ᱥᱚᱨᱮᱱᱟᱜ ᱟᱣᱟᱥ ᱨᱮᱠᱚ ᱡᱟᱨᱣᱟᱭᱮᱱᱟ, ᱛᱤᱱᱟᱹᱜ ᱢᱚᱱᱛᱨᱤ ᱢᱮᱱᱟᱜ ᱠᱚᱣᱟ ᱥᱟᱱᱟᱢ ᱠᱚ ᱡᱟᱨᱣᱟᱭᱮᱱᱟ, ᱟᱨ ᱦᱮᱢᱚᱱᱛ ᱥᱚᱨᱮᱱ ᱥᱟᱶᱛᱮ ᱠᱚ ᱩᱰᱩᱠ ᱮᱱᱟ ᱤᱰᱤ ᱠᱟᱨᱭᱟᱞᱚᱭ, ᱟᱨ ᱤᱰᱤ ᱠᱟᱨᱭᱟᱞᱚᱭ ᱠᱚ ᱥᱮᱴᱮᱨ ᱮᱱᱟ, ᱟᱨ ᱤᱰᱤ ᱠᱟᱨᱭᱟᱞᱚᱭ ᱵᱟᱦᱨᱮ ᱨᱮᱜᱮ ᱛᱤᱱᱟᱹᱜ ᱩᱱᱤ ᱨᱮᱱ ᱵᱤᱫᱷᱟᱭᱚᱠ ᱢᱮᱱᱟᱜ ᱠᱚᱣᱟ, ᱩᱱᱤ ᱯᱟᱨᱴᱤ ᱨᱮᱱ ᱢᱚᱱᱛᱨᱤ ᱢᱮᱱᱟᱜ ᱠᱚᱣᱟ, ᱱᱩᱠᱩ ᱥᱟᱱᱟᱢ ᱢᱮᱱᱟᱜ ᱠᱚᱣᱟ ᱟᱨ ᱱᱤᱛ ᱯᱩᱪᱷᱛᱟᱪᱷ ᱮᱦᱚᱵ ᱟᱠᱟᱱᱟ᱾ ᱵᱤᱡᱮᱯᱤ ᱥᱚᱨᱠᱟᱨ ᱟᱨ ᱵᱟᱝ ᱚᱯᱳᱡᱤᱥᱚᱱ ᱨᱮ ᱡᱟᱦᱟᱸ ᱛᱤᱱᱟᱹᱜ ᱯᱟᱨᱴᱤ ᱠᱚ ᱢᱮᱱᱟᱜ ᱟᱠᱟᱫ ᱠᱚᱣᱟ, ᱩᱱᱠᱩ ᱠᱚ ᱪᱮᱥᱴᱟᱭᱮᱫᱟ ᱡᱮ ᱠᱤ ᱥᱤᱮᱢ ᱦᱩᱫᱟᱹ ᱨᱮ ᱩᱱᱠᱤᱱ ᱟᱞᱚ ᱠᱤᱱ ᱛᱟᱦᱮᱱ ᱢᱟ᱾ ᱚᱱᱟ ᱡᱷᱟᱲᱠᱷᱚᱸᱰ ᱨᱮ ᱡᱟᱦᱟᱸ ᱟᱹᱫᱤᱵᱟᱹᱥᱤ ᱢᱮᱱᱛᱮ ᱦᱮᱢᱚᱱᱛ ᱥᱚᱨᱮᱱ ᱠᱚ ᱡᱟᱦᱟᱸ ᱥᱤᱮᱢ ᱦᱩᱫᱟᱹ ᱨᱮ ᱫᱩᱲᱩᱵ ᱨᱮᱱᱟᱜ ᱟᱨ ᱵᱟᱝ ᱥᱚᱨᱠᱟᱨ ᱠᱚ ᱨᱟᱹᱯᱩᱫ ᱦᱚᱪᱚ ᱨᱮᱱᱟᱜ ᱠᱚ ᱠᱩᱨᱩᱢᱩᱴᱩᱭᱮᱫᱟ, ᱱᱚᱣᱟ ᱫᱚ ᱛᱤᱱᱟᱹᱜ ᱜᱟᱱ ᱥᱟᱹᱨᱤᱭᱟ ᱢᱮᱱᱛᱮ ᱵᱩᱡᱷᱟᱹᱜ ᱠᱟᱱᱟ? ᱱᱚᱣᱟ ᱫᱚ ᱵᱤᱯᱚᱠᱥᱟᱜ ᱟᱨᱳᱯ ᱦᱚᱸᱢ ᱢᱮᱱ ᱫᱟᱲᱮᱭᱟᱜᱼᱟ, ᱭᱟ ᱵᱤᱯᱚᱠᱥᱟᱜ ᱢᱤᱫᱴᱮᱱ ᱥᱴᱨᱟᱴᱮᱡᱤ ᱦᱚᱸᱢ ᱢᱮᱱ ᱫᱟᱲᱮᱭᱟᱜᱼᱟ᱾ ᱪᱮᱫᱟᱜ ᱡᱮ ᱞᱟᱜᱟᱛᱟᱨ ᱟᱜᱟᱨ ᱵᱚᱱ ᱧᱮᱞ ᱠᱷᱟᱱ, ᱦᱮᱢᱚᱱᱛ ᱥᱚᱨᱮᱱ, ᱥᱤᱵᱩ ᱥᱚᱨᱮᱱ ᱞᱟᱜᱟᱛᱟᱨ ᱱᱚᱝᱠᱟᱱ ᱪᱟᱱᱥᱮᱥ ᱦᱚᱸ ᱱᱩᱠᱩ ᱛᱟᱞᱟᱨᱮ ᱩᱰᱩᱠ ᱠᱟᱱᱟ᱾ ᱱᱚᱣᱟ ᱢᱤᱫᱴᱮᱱ ᱥᱚᱝᱡᱳᱜᱽ ᱦᱚᱸ ᱢᱮᱱᱟᱜᱼᱟ ᱡᱮ ᱱᱩᱠᱤᱱ ᱛᱤᱱ ᱡᱚᱠᱷᱚᱡ ᱯᱟᱣᱟᱨ ᱨᱮᱠᱤᱱ ᱦᱤᱡᱩᱜ ᱠᱟᱱᱟ, ᱡᱮᱞᱮᱠᱟ ᱥᱤᱵᱩ ᱥᱚᱨᱮᱱ ᱛᱤᱱ ᱡᱚᱠᱷᱚᱡ ᱠᱳᱞ ᱢᱤᱱᱤᱥᱴᱟᱨ ᱮ ᱵᱮᱱᱟᱣ ᱞᱮᱱᱟ, ᱛᱚ ᱩᱱ ᱡᱚᱠᱷᱚᱡ ᱠᱳᱞ ᱥᱠᱮᱢ ᱦᱩᱭᱱᱟ᱾ ᱦᱟᱞᱟᱝᱠᱤ ᱚᱱᱟ ᱠᱳᱞ ᱥᱠᱮᱢ ᱨᱮᱭᱟᱜ ᱢᱮᱠᱥᱤᱢᱟᱢ ᱯᱷᱮᱡᱽ ᱫᱚ ᱩᱱᱤ ᱠᱷᱚᱱ ᱞᱟᱦᱟ ᱨᱮᱱ ᱢᱚᱱᱛᱨᱤᱭᱟᱜ ᱥᱤᱪᱩᱭᱮᱥᱚᱱ ᱛᱮᱜᱮ ᱮᱦᱚᱵ ᱞᱮᱱᱟ᱾ ᱟᱨ ᱥᱤᱵᱩ ᱥᱚᱨᱮᱱ ᱦᱚᱸ ᱚᱱᱟ ᱛᱤᱱ ᱡᱚᱠᱷᱚᱡ ᱠᱳᱞ ᱢᱤᱱᱤᱥᱴᱟᱨ ᱮ ᱵᱮᱱᱟᱣ ᱞᱮᱱᱟ, ᱩᱱ ᱡᱚᱠᱷᱚᱡ ᱱᱩᱭ ᱨᱮᱦᱚᱸ ᱟᱨᱳᱯ ᱞᱟᱜᱟᱣ ᱞᱮᱱᱟ᱾ ᱛᱚ ᱭᱟ ᱛᱚ ᱱᱚᱣᱟ ᱦᱚᱸᱢ ᱢᱮᱱ ᱫᱟᱲᱮᱭᱟᱜᱼᱟ ᱡᱮ ᱱᱩᱠᱩᱣᱟᱜ ᱯᱷᱮᱡᱽ ᱨᱮ ᱜᱷᱚᱴᱟᱞᱟ ᱦᱩᱭ ᱠᱟᱱᱟ᱾ ᱟᱨ ᱱᱚᱣᱟ ᱤᱭᱟᱹ ᱛᱮᱜᱮ ᱫᱟᱣ ᱠᱚ ᱧᱟᱢ ᱠᱮᱫᱟ, ᱪᱟᱦᱮ ᱥᱤᱵᱤᱟᱭ ᱠᱚ ᱫᱟᱣ ᱠᱚ ᱧᱟᱢ ᱠᱮᱫ, ᱪᱟᱦᱮ ᱤᱰᱤ ᱠᱚ ᱧᱟᱢ ᱠᱮᱫ, ᱪᱟᱦᱮ ᱤᱱᱠᱟᱢ ᱴᱮᱠᱥ ᱫᱟᱣ ᱠᱚ ᱧᱟᱢ ᱠᱮᱫ᱾ ᱢᱮᱱᱠᱷᱟᱱ ᱱᱤᱛ ᱚᱠᱟ ᱥᱩᱵᱩᱛ ᱧᱟᱢ ᱠᱟᱱᱟ, ᱚᱠᱟ ᱫᱚᱥᱛᱟᱵᱮᱡᱽ ᱧᱟᱢ ᱠᱟᱱᱟ, ᱚᱱᱟ ᱫᱚᱥᱛᱟᱵᱮᱡᱽ ᱞᱮᱠᱟᱛᱮ ᱡᱟᱦᱟᱸ ᱴᱷᱮᱱ ᱵᱟᱝ ᱡᱟᱦᱟᱸ ᱴᱷᱮᱱ ᱦᱮᱢᱚᱱᱛ ᱥᱚᱨᱮᱱᱟᱜ ᱤᱱᱵᱷᱚᱞᱵᱷᱢᱮᱱᱴ ᱢᱮᱱᱟᱜᱼᱟ, ᱟᱨ ᱚᱱᱟ ᱤᱱᱵᱷᱚᱞᱵᱷᱢᱮᱱᱴ ᱠᱟᱠᱷᱟᱱ ᱛᱮᱜᱮ ᱤᱰᱤ ᱩᱱᱤ ᱥᱚᱢᱢᱚᱱ ᱠᱟᱣᱫᱮᱭᱟ ᱟᱨ ᱤᱰᱤ ᱴᱷᱮᱱ ᱦᱮᱢᱚᱱᱛ ᱥᱚᱨᱮᱱ ᱥᱚᱫᱚᱨᱚᱜ ᱦᱩᱭ ᱠᱟᱱ ᱛᱟᱭᱟ᱾ ᱛᱚ ᱟᱜᱟᱨ ᱚᱱᱠᱟᱱ ᱫᱟᱣ ᱭᱟ ᱚᱱᱠᱟᱱ ᱠᱞᱩ ᱵᱟᱝ ᱧᱟᱢ ᱞᱮᱱ ᱨᱮ, ᱛᱚᱵᱮ ᱫᱚ ᱡᱟᱦᱟᱸ ᱞᱮᱠᱟᱱ ᱟᱨᱳᱯ ᱫᱚ ᱵᱟᱝ ᱞᱟᱜᱟᱣ ᱫᱟᱲᱮ ᱠᱚᱣᱟ᱾ ᱢᱮᱱᱠᱷᱟᱱ ᱱᱚᱣᱟ ᱡᱟᱹᱨᱩᱲ ᱠᱟᱱᱟ ᱡᱮ ᱴᱨᱟᱭᱵᱟᱞ ᱠᱟᱨᱰ ᱦᱮᱢᱚᱱᱛ ᱥᱚᱨᱮᱱᱮ ᱱᱚᱰᱮ ᱜᱟᱛᱮᱜ ᱠᱟᱱᱟ᱾ ᱴᱨᱟᱭᱵᱟᱞ ᱠᱟᱨᱰ ᱞᱟᱦᱟ ᱠᱷᱚᱱ ᱜᱮ ᱜᱟᱛᱮ ᱮᱦᱚᱵ ᱠᱟᱫᱟ᱾ ᱧᱮᱞ ᱠᱮᱫᱟ ᱵᱚᱱ, 11 ᱛᱟᱹᱨᱤᱠᱷ ᱥᱛᱷᱟᱱᱤ ᱱᱤᱛᱤ, ᱚᱠᱟ ᱫᱚ 1932 ᱟᱫᱷᱟᱨᱤᱛ ᱠᱷᱟᱛᱤᱭᱟᱱ, ᱥᱛᱷᱟᱱᱤ ᱱᱤᱛᱤ, ᱚᱱᱟ 32 ᱠᱷᱟᱛᱤᱭᱟᱱ ᱟᱫᱷᱟᱨᱤᱛ ᱥᱛᱷᱟᱱᱤ ᱱᱤᱛᱤ ᱟᱹᱜᱩ ᱠᱟᱜ, ᱭᱟᱱᱤ ᱠᱷᱟᱛᱤᱭᱟᱱ ᱟᱫᱷᱟᱨᱤᱛ ᱥᱛᱷᱟᱱᱤ ᱱᱤᱛᱤ ᱟᱹᱜᱩ ᱨᱮᱭᱟᱜ ᱚᱠᱟ ᱫᱟᱣ ᱮ ᱠᱷᱮᱞᱟᱣ ᱠᱮᱫ, ᱚᱠᱟ ᱫᱟᱣ ᱮ ᱮᱦᱚᱵ ᱠᱮᱫ, ᱱᱚᱣᱟ ᱠᱷᱚᱱ ᱢᱟᱲᱟᱝ ᱥᱟᱨᱱᱟ ᱠᱳᱰ ᱨᱮᱭᱟᱜ ᱫᱟᱣ ᱮ ᱠᱷᱮᱞᱟᱣ ᱠᱮᱫᱟ᱾ ᱟᱨ ᱚᱱᱟ ᱥᱟᱶ ᱥᱟᱶᱛᱮ ᱳᱵᱤᱥᱤ ᱦᱚᱸ 27% ᱟᱨᱟᱠᱥᱚᱱ ᱨᱮᱭᱟᱜ ᱫᱟᱣ ᱦᱚᱸᱭ ᱠᱷᱮᱞᱟᱣ ᱠᱮᱫᱟ᱾ ᱛᱚ ᱟᱹᱫᱤᱵᱟᱹᱥᱤ ᱠᱟᱨᱰ ᱱᱚᱰᱮ ᱜᱟᱛᱮᱜ ᱠᱟᱱᱟ ᱦᱮᱢᱚᱱᱛ ᱥᱚᱨᱮᱱ᱾ ᱟᱨ ᱟᱹᱫᱤᱵᱟᱹᱥᱤ ᱦᱩᱭᱩᱜ ᱨᱮᱭᱟᱜ, ᱴᱨᱟᱭᱵᱟᱞ ᱦᱩᱭᱩᱜ ᱨᱮᱭᱟᱜ ᱢᱤᱫᱴᱮᱱ ᱥᱮᱱᱴᱤᱢᱮᱱᱴ ᱦᱚᱸ ᱟᱡ ᱥᱚᱸᱜᱮ ᱮ ᱡᱚᱯᱲᱟᱣ ᱠᱟᱫᱟ ᱟᱨ ᱟᱭᱟᱜ ᱥᱯᱤᱪ ᱨᱮᱦᱚᱸ, ᱟᱭᱟᱜ ᱵᱷᱟᱥᱚᱱ ᱨᱮᱦᱚᱸ ᱱᱚᱣᱟ ᱨᱮᱭᱟᱜ ᱤᱥᱛᱮᱢᱟᱞ ᱫᱟ᱾ ᱦᱟᱞᱟᱝᱠᱤ ᱵᱤᱯᱚᱠᱷ ᱨᱮᱱ ᱱᱮᱛᱟ ᱠᱚᱣᱟᱜ ᱢᱮᱱ ᱫᱚ ᱠᱟᱱᱟ ᱡᱮ ᱱᱚᱰᱮ ᱫᱚ ᱠᱟᱛᱷᱟ ᱠᱟᱱᱟ ᱜᱷᱚᱴᱟᱞᱟ ᱟᱨ ᱵᱷᱨᱥᱴᱟᱪᱟᱨ ᱨᱮᱭᱟᱜ ᱠᱟᱛᱷᱟ ᱠᱟᱱᱟ, ᱱᱚᱣᱟ ᱴᱨᱟᱭᱵᱟᱞ ᱭᱟ ᱱᱚᱱ ᱴᱨᱟᱭᱵᱟᱞ ᱨᱮᱭᱟᱜ ᱢᱮᱴᱟᱨᱥ ᱫᱚ ᱵᱟᱝ ᱠᱟᱱᱟ᱾ ᱢᱮᱱᱠᱷᱟᱱ ᱴᱷᱤᱠ ᱜᱮᱭᱟ, ᱦᱮᱢᱚᱱᱛ ᱥᱚᱨᱮᱱ ᱟᱭᱟᱜ ᱵᱟᱪᱟᱣ ᱨᱮ ᱟᱭᱟᱜ ᱵᱷᱟᱵᱽᱱᱟᱭ ᱫᱚᱦᱚ ᱫᱟᱲᱮᱭᱟᱜᱼᱟ, ᱟᱭᱟᱜ ᱯᱚᱠᱷ ᱮ ᱫᱚᱦᱚ ᱫᱟᱲᱮᱭᱟᱜᱼᱟ, ᱢᱮᱱᱠᱷᱟᱱ ᱱᱚᱣᱟ ᱯᱚᱠᱷ ᱟᱨ ᱵᱤᱯᱚᱠᱷ ᱨᱮᱭᱟᱜ ᱚᱠᱟ ᱨᱟᱡᱽᱱᱤᱛᱤ ᱠᱟᱱᱟ, ᱱᱚᱣᱟ ᱨᱟᱡᱽᱱᱤᱛᱤ ᱦᱚᱸ ᱱᱚᱰᱮ ᱧᱮᱞ ᱧᱟᱢᱚᱜ ᱠᱟᱱ ᱜᱮᱭᱟ᱾ ᱢᱮᱱᱠᱷᱟᱱ ᱱᱤᱛ ᱜᱚᱝᱠᱮ, ᱱᱤᱛ ᱡᱟᱦᱟᱸ ᱤᱰᱤ ᱚᱯᱷᱤᱥ ᱨᱮ ᱥᱤᱮᱢ ᱦᱮᱢᱚᱱᱛ ᱥᱚᱨᱮᱱ ᱮ ᱥᱮᱴᱮᱨ ᱠᱟᱱᱟ, ᱟᱨ ᱱᱚᱣᱟ ᱤᱫᱤ ᱠᱟᱛᱮ ᱜᱮ ᱢᱟ ᱡᱟᱦᱟᱸ ᱛᱚᱞᱚᱵ ᱨᱮᱱᱟᱜ ᱠᱟᱛᱷᱟ ᱟᱸᱡᱚᱢ ᱠᱟᱛᱮ ᱜᱮ ᱡᱷᱟᱲᱠᱷᱚᱸᱰ ᱨᱮᱱᱟᱜ ᱨᱟᱡᱽᱟᱹᱨᱤ ᱨᱮ ᱦᱩᱞᱟᱹ ᱪᱟᱢᱠᱟᱣ ᱞᱮᱱᱟ, ᱢᱮᱱᱠᱷᱟᱱ ᱛᱤᱦᱤᱧ ᱤᱰᱤ ᱚᱯᱷᱤᱥ ᱛᱮ ᱥᱮᱴᱮᱨ ᱟᱠᱟᱱᱟᱭ ᱥᱤᱮᱢ ᱦᱮᱢᱚᱱᱛ ᱥᱚᱨᱮᱱ, ᱢᱮᱱᱠᱷᱟᱱ ᱱᱤᱛ ᱛᱤᱱᱟᱹᱜ ᱜᱟᱱ ᱡᱷᱟᱲᱠᱷᱚᱸᱰ ᱨᱮ ᱨᱟᱡᱽᱟᱹᱨᱤ ᱨᱮ ᱨᱟᱯᱟᱪᱟᱜ ᱮᱛᱚᱦᱚᱵᱚᱜᱼᱟ? ᱱᱚᱣᱟ ᱰᱤᱯᱮᱱᱰᱚᱜ ᱠᱟᱱᱟ ᱡᱮ ᱱᱤᱛ ᱦᱟᱹᱵᱤᱡ ᱦᱟᱞᱟᱝᱠᱤ ᱥᱚᱢᱢᱟᱱ ᱜᱮ ᱦᱩᱭ ᱠᱟᱱᱟ᱾ ᱥᱚᱢᱢᱟᱱ ᱠᱷᱚᱱ ᱞᱟᱦᱟ ᱦᱚᱸ ᱥᱴᱮᱡᱽ ᱢᱮᱱᱟᱜᱼᱟ᱾ ᱥᱚᱢᱢᱟᱱ ᱠᱮ ᱵᱟᱫ ᱦᱩᱭ ᱫᱟᱲᱮᱭᱟᱜᱼᱟ, ᱣᱟᱨᱮᱱᱴ ᱦᱚᱸ ᱦᱩᱭ ᱫᱟᱲᱮᱭᱟᱜᱼᱟ, ᱟᱨᱮᱥᱴᱤᱝ ᱦᱚᱸ ᱦᱩᱭ ᱫᱟᱲᱮᱭᱟᱜᱼᱟ, ᱭᱟ ᱯᱷᱤᱨ ᱟᱜᱟᱨ ᱚᱱᱠᱟᱱ ᱯᱚᱨᱤᱥᱛᱷᱤᱛᱤ ᱨᱮ ᱦᱮᱢᱚᱱᱛ ᱥᱚᱨᱮᱱ ᱟᱭᱟᱜ ᱠᱩᱨᱥᱤ ᱠᱷᱚᱱ ᱨᱤᱡᱟᱭᱤᱱ ᱦᱩᱭᱩᱜ ᱛᱟᱭᱟ, ᱱᱚᱣᱟ ᱠᱚ ᱯᱚᱨᱤᱥᱛᱷᱤᱛᱤ, ᱱᱚᱣᱟ ᱠᱚ ᱥᱴᱮᱡᱽ ᱢᱮᱱᱟᱜ ᱜᱮᱭᱟ᱾ ᱟᱨ ᱱᱚᱣᱟ ᱠᱚ ᱦᱤᱡᱩᱜ ᱠᱟᱱ ᱫᱤᱱ ᱨᱮ ᱪᱮᱫ ᱞᱮᱠᱟᱱ, ᱱᱚᱣᱟ ᱠᱮᱥ ᱚᱠᱟ ᱥᱮᱫ ᱮ ᱴᱟᱨᱱ ᱟᱯᱚᱜᱼᱟ, ᱚᱱᱟ ᱨᱮᱜᱮ ᱫᱩᱲᱩᱵ ᱠᱟᱛᱮ ᱱᱩᱠᱩ ᱠᱚ ᱵᱟᱛ ᱵᱤᱪᱟᱹᱨ ᱠᱮᱫᱟ ᱫᱚᱞ ᱵᱷᱤᱛᱨᱤ ᱨᱮ, ᱭᱟᱱᱤ ᱭᱩᱯᱤᱮ ᱜᱚᱴᱵᱚᱱᱫᱷᱚᱱ ᱨᱮᱱ ᱵᱤᱫᱷᱟᱭᱚᱠ ᱠᱚ ᱥᱚᱸᱜᱮ ᱫᱚ ᱚᱠᱟ ᱢᱤᱫ ᱫᱤᱱ ᱞᱟᱦᱟ ᱠᱚ ᱵᱟᱛ ᱵᱤᱪᱟᱹᱨ ᱠᱮᱫ᱾ ᱛᱚ ᱦᱤᱡᱩᱜ ᱠᱟᱱ ᱫᱤᱱ ᱨᱮ ᱚᱠᱟ ᱞᱮᱠᱟᱱ ᱠᱟᱨᱣᱟᱭ ᱦᱩᱭ ᱫᱟᱲᱮᱭᱟᱜᱼᱟ, ᱚᱱᱟ ᱠᱟᱨᱣᱟᱭ ᱞᱮᱠᱟᱛᱮ ᱪᱮᱫ ᱥᱴᱮᱱᱰ ᱦᱩᱭ ᱫᱟᱲᱮᱭᱟᱜᱼᱟ ᱱᱚᱣᱟ ᱜᱚᱴᱵᱚᱱᱫᱷᱚᱱ ᱨᱮᱭᱟᱜ, ᱪᱮᱫ ᱢᱩᱠᱷᱭᱚᱢᱚᱱᱛᱨᱤ ᱟᱜᱟᱨ ᱤᱥᱛᱤᱯᱷᱟ ᱮᱢᱚᱜ ᱦᱩᱭᱩᱜ ᱠᱟᱱ ᱛᱟᱭ ᱠᱷᱟᱱ, ᱛᱚᱵᱮ ᱫᱚᱥᱟᱨ ᱢᱩᱠᱷᱭᱚᱢᱚᱱᱛᱨᱤ ᱚᱠᱚᱭᱮ ᱵᱮᱱᱟᱣᱟ, ᱱᱚᱣᱟ ᱠᱚ ᱨᱮᱭᱟᱜ ᱵᱟᱪ ᱵᱤᱪᱟᱹᱨ ᱞᱟᱹᱜᱤᱫ ᱜᱮ᱾ ᱛᱚ ᱱᱤᱛ ᱤᱰᱤ ᱯᱩᱪᱷᱛᱟᱪᱷ ᱞᱟᱹᱜᱤᱫ ᱠᱚ ᱦᱚᱦᱚ ᱠᱟᱣᱫᱮᱭᱟ᱾ ᱯᱩᱪᱷᱛᱟᱪᱷ ᱵᱟᱫ ᱟᱨᱦᱚᱸ ᱱᱮᱠᱥᱴ ᱥᱴᱮᱯ ᱪᱮᱫ ᱦᱩᱭᱩᱜᱼᱟ ᱤᱰᱤᱭᱟᱜ, ᱪᱮᱫ ᱠᱚ ᱣᱟᱨᱮᱱᱴᱟ ᱥᱮ ᱠᱮᱥ ᱨᱮ ᱟᱨᱦᱚᱸ ᱪᱮᱫ ᱠᱚ, ᱡᱮᱞᱮᱠᱟ ᱵᱚᱱ ᱵᱟᱲᱟᱭ ᱜᱮᱭᱟ, ᱯᱚᱝᱠᱚᱡᱽ ᱢᱤᱥᱨᱟ ᱡᱮᱞ ᱨᱮᱜᱮ ᱢᱮᱱᱟᱭᱟ, ᱯᱩᱡᱟ ᱥᱤᱝᱜᱚᱞ ᱡᱮᱞ ᱨᱮᱜᱮ ᱢᱮᱱᱟᱭᱟ, ᱯᱨᱮᱢ ᱯᱨᱚᱠᱟᱥ ᱡᱮᱞ ᱨᱮᱜᱮ ᱢᱮᱱᱟᱭᱟ᱾ ᱛᱚ ᱱᱩᱠᱩ ᱠᱚᱣᱟᱜ ᱚᱠᱟ ᱜᱟᱞᱢᱟᱨᱟᱣ ᱨᱮ ᱩᱱᱠᱩᱣᱟᱜ ᱠᱚᱴᱷᱮᱱ ᱚᱠᱟ ᱤᱱᱯᱷᱚᱨᱢᱮᱥᱚᱱ ᱟᱨ ᱰᱚᱠᱩᱢᱮᱱᱴᱥ ᱠᱚ ᱧᱟᱢ ᱵᱟᱲᱟ ᱟᱠᱟᱫ, 17 ᱠᱟᱨᱳᱲ ᱴᱟᱠᱟ ᱧᱟᱢ ᱟᱠᱟᱱᱟ᱾ ᱤᱱᱟᱹ ᱠᱟᱛᱮ ᱯᱚᱝᱠᱚᱡᱽ ᱢᱤᱥᱨᱟ ᱨᱮᱱ ᱯᱚᱨᱤᱪᱤᱛ ᱠᱚ ᱴᱷᱮᱱ ᱚᱠᱟ ᱪᱷᱟᱯᱮᱢᱟᱨᱤ ᱦᱩᱭ ᱞᱮᱱᱟ, ᱩᱱ ᱡᱚᱠᱷᱚᱡ ᱦᱚᱸ 4 ᱠᱟᱨᱳᱲ ᱴᱟᱠᱟ ᱧᱟᱢ ᱞᱮᱱᱟ ᱟᱨ ᱠᱩᱪ ᱵᱞᱮᱝᱠ ᱪᱮᱠ ᱦᱚᱸ ᱧᱟᱢ ᱞᱮᱱᱟ᱾ ᱚᱠᱟ ᱠᱚᱫᱚ ᱠᱚ ᱞᱟᱹᱭᱮᱫ ᱠᱟᱱ ᱵᱚᱞᱮ ᱦᱮᱢᱚᱱᱛ ᱥᱚᱨᱮᱱᱟᱜ ᱧᱩᱛᱩᱢ ᱨᱮ ᱢᱮᱱᱟᱜᱼᱟ ᱚᱱᱟ ᱪᱮᱠ ᱫᱚ᱾ ᱛᱚ ᱱᱚᱝᱠᱟ ᱠᱚ ᱚᱠᱟ ᱠᱚ ᱠᱟᱛᱷᱟ ᱵᱟᱰᱟᱭ ᱧᱟᱢ ᱠᱟᱱᱟ, ᱟᱸᱡᱚᱢ ᱧᱟᱢ ᱠᱟᱱᱟ, ᱚᱱᱟ ᱠᱚ ᱠᱚᱨᱮ ᱛᱤᱱᱟᱹᱜ ᱠᱟᱛᱷᱟ ᱥᱟᱹᱦᱤᱜ ᱠᱟᱱᱟ, ᱛᱤᱱᱟᱹᱜ ᱜᱟᱞᱟᱛᱚᱜ ᱠᱟᱱᱟ, ᱟᱨ ᱚᱱᱟ ᱥᱟᱶᱛᱮ ᱱᱤᱛ ᱤᱰᱤ ᱯᱩᱪᱷᱛᱟᱪᱷ ᱛᱟᱭᱚᱢ ᱟᱨᱦᱚᱸ ᱪᱮᱫ ᱞᱮᱠᱟᱱ ᱪᱮᱫ ᱪᱟᱨᱡᱽᱥᱤᱴ ᱠᱚ ᱫᱟᱭᱮᱨᱟ, ᱪᱟᱨᱡᱽᱥᱤᱴ ᱨᱮ ᱦᱮᱢᱚᱱᱛ ᱥᱚᱨᱮᱱᱟᱜ ᱧᱩᱛᱩᱢ ᱛᱟᱦᱮᱱᱟ ᱥᱮ ᱵᱟᱝ ᱛᱟᱦᱮᱱᱟ, ᱱᱚᱣᱟ ᱠᱚ ᱛᱤᱱ ᱦᱟᱹᱵᱤᱡ ᱥᱴᱮᱯ ᱵᱟᱭ ᱥᱴᱮᱯ ᱱᱚᱣᱟ ᱨᱮᱭᱟᱜ ᱯᱷᱟᱨᱫᱟᱨ ᱚᱠᱟ ᱞᱮᱠᱟ ᱰᱮᱵᱷᱞᱚᱯᱢᱮᱱᱴ ᱦᱩᱭᱩᱜᱼᱟ, ᱚᱱᱟ ᱞᱮᱠᱟ ᱛᱮᱜᱮ ᱡᱷᱟᱲᱠᱷᱚᱸᱰ ᱨᱮᱭᱟᱜ ᱨᱟᱡᱽᱱᱤᱛᱤ ᱦᱚᱸ ᱠᱟᱨᱣᱟᱴ ᱮ ᱦᱟᱛᱟᱣᱟ᱾ ᱢᱮᱱᱠᱷᱟᱱ ᱤᱰᱤ ᱚᱯᱷᱤᱥ ᱨᱮ ᱦᱮᱡ ᱢᱟᱲᱟᱝ ᱨᱮ ᱯᱨᱮᱥ ᱠᱚᱱᱯᱷᱟᱨᱮᱱᱥ ᱢᱟᱫᱽᱫᱷᱚᱢ ᱨᱮ ᱦᱮᱢᱚᱱᱛ ᱥᱚᱨᱮᱱ ᱱᱚᱣᱟ ᱠᱟᱛᱷᱟ ᱦᱚᱸᱠᱤᱱ ᱢᱮᱱ ᱠᱟᱫᱟ ᱡᱮ ᱨᱟᱡᱽᱡᱚᱯᱟᱞ ᱴᱷᱮᱱ ᱡᱟᱦᱟᱸ ᱤᱞᱮᱠᱥᱚᱱ ᱠᱚᱢᱤᱥᱚᱱ ᱨᱮᱱᱟᱜ ᱡᱟᱦᱟᱸ ᱪᱤᱴᱷᱤ ᱢᱮᱱᱟᱜ ᱠᱟᱫᱟ, ᱱᱤᱛ ᱦᱚᱸ ᱚᱱᱟ ᱵᱟᱝ ᱠᱷᱩᱞᱟᱹᱣ ᱠᱟᱱᱟ᱾ ᱢᱮᱱᱠᱷᱟᱱ ᱱᱚᱣᱟ ᱢᱟᱢᱞᱟ ᱡᱟᱦᱟᱸ ᱜᱷᱟᱱᱮ ᱜᱷᱟᱱᱮ ᱦᱤᱡᱩᱜ ᱠᱟᱱᱟ, ᱢᱮᱱᱠᱷᱟᱱ ᱱᱚᱣᱟ ᱵᱟᱝ ᱠᱷᱩᱞᱟᱹᱣ ᱨᱮᱱᱟᱜ ᱪᱮᱫ ᱪᱮᱫ ᱚᱡᱮ ᱠᱚ ᱦᱩᱭ ᱫᱟᱲᱮᱭᱟᱜᱼᱟ? ᱦᱮᱢᱚᱱᱛ ᱥᱚᱨᱮᱱ ᱟᱭᱟᱜ ᱠᱟᱛᱷᱟ ᱨᱮ, ᱟᱭᱟᱜ ᱥᱯᱤᱪ ᱨᱮ ᱵᱟᱨᱭᱟ ᱠᱟᱛᱷᱟ ᱤᱢᱯᱚᱨᱴᱮᱱᱴ ᱮ ᱨᱚᱲ ᱠᱮᱫᱟ᱾ ᱢᱤᱫᱴᱮᱱ, ᱢᱤᱫ ᱞᱮᱠᱟᱛᱮ ᱤᱱᱰᱟᱭᱨᱮᱠᱴᱞᱤ ᱣᱮ ᱢᱮᱱ ᱠᱮᱫᱟ ᱡᱮ ᱨᱟᱡᱽᱡᱚᱯᱟᱞ ᱦᱚᱸ ᱤᱱᱵᱷᱚᱞᱵᱷᱢᱮᱱᱴ ᱦᱚᱸ ᱠᱚᱱᱥᱯᱤᱨᱮᱥᱤ ᱨᱮ ᱢᱮᱱᱟᱜᱼᱟ᱾ ᱪᱮᱫᱟᱜ ᱡᱮ ᱨᱟᱡᱽᱡᱚᱯᱟᱞ ᱫᱚ ᱱᱤᱥᱯᱚᱠᱥᱚ ᱦᱚᱲ ᱠᱟᱱᱟᱭ, ᱡᱟᱦᱟᱱ ᱯᱟᱨᱴᱤ ᱨᱮᱱ ᱦᱚᱲ ᱵᱟᱝ ᱠᱟᱱᱟᱭ᱾ ᱢᱮᱱᱠᱷᱟᱱ ᱱᱚᱰᱮ ᱧᱮᱞ ᱧᱟᱢᱚᱜ ᱠᱟᱱᱟ ᱡᱮ ᱨᱟᱡᱽᱡᱚᱯᱟᱞ ᱱᱤᱛ ᱦᱟᱹᱵᱤᱡ ᱚᱱᱟ ᱪᱤᱴᱷᱤ ᱵᱟᱭ ᱞᱟᱹᱭ ᱥᱚᱫᱚᱨ ᱠᱟᱫᱟ, ᱚᱱᱟ ᱞᱤᱯᱷᱟᱯᱷᱟ ᱵᱟᱝ ᱡᱷᱤᱡ ᱠᱟᱫᱟ᱾ ᱟᱨ ᱫᱚᱥᱟᱨ ᱫᱚᱢ ᱨᱟᱡᱽᱡᱚᱯᱟᱞ ᱨᱮ ᱨᱚᱲ ᱠᱮᱫᱟ ᱡᱮ ᱤᱞᱮᱠᱥᱚᱱ ᱠᱚᱢᱤᱥᱚᱱ ᱠᱷᱚᱱ ᱥᱮᱠᱮᱱᱰ ᱳᱯᱤᱱᱤᱭᱚᱱ ᱤᱧ ᱠᱚᱭ ᱠᱟᱣᱫᱮᱭᱟ, ᱭᱟᱱᱤ ᱟᱨᱦᱚᱸ ᱢᱚᱱᱛᱚᱵᱽ ᱤᱧ ᱠᱚᱭ ᱠᱟᱣᱫᱮᱭᱟ᱾ ᱢᱮᱱᱠᱷᱟᱱ ᱱᱩᱭᱟᱜ ᱢᱮᱱ ᱡᱚᱝ ᱠᱟᱱᱟ, ᱦᱮᱢᱚᱱᱛ ᱥᱚᱨᱮᱱᱟᱜ ᱫᱟᱣᱟ ᱠᱟᱱᱟ ᱡᱮ ᱥᱮᱠᱮᱱᱰ ᱳᱯᱤᱱᱤᱭᱚᱱ ᱞᱟᱹᱜᱤᱫ ᱫᱚ ᱨᱟᱡᱽᱡᱚᱯᱟᱞ ᱤᱞᱮᱠᱥᱚᱱ ᱠᱚᱢᱤᱥᱚᱱ ᱛᱮ ᱵᱟᱭ ᱥᱮᱱ ᱠᱟᱱᱟ, ᱤᱞᱮᱠᱥᱚᱱ ᱠᱚᱢᱤᱥᱚᱱ ᱴᱷᱮᱱ ᱠᱷᱚᱱ ᱱᱚᱝᱠᱟ ᱡᱟᱱᱠᱟᱨᱤ ᱟᱨ ᱡᱚᱵᱟᱵ ᱮ ᱧᱟᱢ ᱠᱟᱫᱟ ᱦᱮᱢᱚᱱᱛ ᱥᱚᱨᱮᱱ᱾ ᱟᱨ ᱛᱤᱱ ᱡᱚᱠᱷᱚᱡ ᱨᱟᱡᱽᱡᱚᱯᱟᱞ ᱪᱷᱚᱛᱛᱤᱥᱜᱚᱲ ᱨᱟᱭᱯᱩᱨ ᱨᱮ ᱚᱠᱟ ᱥᱴᱮᱴᱢᱮᱱᱴ ᱮ ᱮᱢ ᱞᱮᱱᱟ ᱢᱤᱰᱤᱭᱟ ᱨᱮ ᱡᱮ ᱮᱴᱚᱢ ᱵᱚᱢ ᱯᱷᱩᱴᱮᱜᱟ, ᱚᱱᱟ ᱢᱮᱱ ᱛᱟᱭᱚᱢ ᱜᱮ ᱤᱰᱤᱭᱟᱜ ᱥᱚᱢᱢᱚᱱ ᱦᱮᱡ ᱞᱮᱱᱟ ᱦᱮᱢᱚᱱᱛ ᱥᱚᱨᱮᱱ ᱴᱷᱮᱱ᱾ ᱛᱚ ᱠᱟᱹᱦᱤ ᱱᱟ ᱠᱟᱹᱦᱤ ᱱᱚᱝᱠᱟ ᱠᱟᱱᱟ ᱡᱮ ᱚᱱᱟ ᱨᱟᱡᱽᱡᱚᱯᱟᱞᱟᱜ ᱵᱷᱩᱢᱤᱠᱟ, ᱨᱟᱡᱽᱵᱷᱚᱵᱚᱱᱟᱜ ᱵᱷᱩᱢᱤᱠᱟ ᱟᱨ ᱤᱰᱤᱭᱟᱜ ᱮᱠᱥᱚᱱ, ᱱᱚᱣᱟ ᱠᱤᱱ ᱛᱟᱞᱟᱨᱮ ᱢᱤᱫᱴᱮᱱ ᱥᱚᱝᱡᱳᱜᱽ ᱧᱮᱞ ᱧᱟᱢᱚᱜ ᱠᱟᱱᱟ᱾ ᱟᱨ ᱱᱚᱣᱟ ᱥᱚᱝᱡᱳᱜᱽ ᱫᱚ ᱯᱞᱟᱱᱰ ᱥᱚᱝᱡᱳᱜᱽ ᱠᱟᱱᱟ ᱥᱮ ᱢᱤᱫᱴᱮᱱ ᱯᱨᱟᱠᱨᱤᱛᱤᱠ ᱥᱚᱝᱡᱳᱜᱽ ᱠᱟᱱᱟ, ᱱᱚᱣᱟ ᱞᱟᱹᱭ ᱫᱚ ᱢᱩᱥᱠᱤᱞ ᱜᱮᱭᱟ᱾ ᱢᱮᱱᱠᱷᱟᱱ ᱦᱮᱢᱚᱱᱛ ᱥᱚᱨᱮᱱ ᱱᱚᱡᱚᱨ ᱨᱮᱫᱚ ᱱᱚᱣᱟ ᱫᱚ ᱢᱤᱫᱴᱮᱱ ᱠᱚᱱᱥᱯᱤᱨᱮᱥᱤ ᱨᱮᱭᱟᱜ ᱜᱮ, ᱱᱚᱣᱟ ᱫᱚ ᱢᱤᱫᱴᱮᱱ ᱥᱚᱲᱭᱚᱱᱛᱨᱚ ᱨᱮᱭᱟᱜ ᱜᱮ ᱦᱤᱥᱥᱟ ᱠᱟᱱᱟ᱾ ᱛᱚ ᱨᱟᱡᱽᱡᱚᱯᱟᱞ ᱱᱤᱛ ᱦᱟᱹᱵᱤᱡ ᱪᱤᱴᱷᱤ ᱵᱟᱭ ᱞᱟᱹᱭ ᱥᱚᱫᱚᱨ ᱠᱟᱜ ᱛᱮ, ᱟᱨ ᱱᱚᱛᱮ ᱩᱱᱤᱭᱟᱜ ᱢᱮᱱ ᱛᱟᱭᱚᱢ ᱜᱮ ᱤᱰᱤᱭᱟᱜ ᱥᱚᱢᱢᱚᱱ ᱦᱮᱡ ᱮᱱᱟ᱾ ᱛᱚ ᱱᱚᱣᱟ ᱠᱚᱫᱚ ᱱᱩᱭ ᱡᱚᱲᱟᱣ ᱠᱟᱛᱮ ᱧᱮᱞ ᱮᱫᱟ ᱡᱮ ᱱᱩᱭ ᱨᱮᱱ ᱥᱚᱨᱠᱟᱨᱟᱜ, ᱭᱟᱱᱤ ᱦᱮᱢᱚᱱᱛ ᱥᱚᱨᱮᱱ ᱥᱚᱨᱠᱟᱨᱟᱜ ᱧᱩᱨᱦᱟᱹᱭ ᱞᱟᱹᱜᱤᱫ ᱛᱮ, ᱦᱮᱢᱚᱱᱛ ᱥᱚᱨᱮᱱ ᱢᱩᱠᱷᱭᱚᱢᱚᱱᱛᱨᱤ ᱯᱚᱫ ᱠᱷᱚᱱ ᱚᱪᱚᱜᱮ ᱞᱟᱹᱜᱤᱫ ᱛᱮᱜᱮ ᱱᱚᱣᱟ ᱥᱟᱱᱟᱢ ᱥᱚᱲᱭᱚᱱᱛᱨᱚ ᱠᱚ ᱛᱮᱭᱟᱨ ᱟᱠᱟᱫᱟ᱾ ᱟᱭᱢᱟ ᱟᱭᱢᱟ ᱥᱟᱨᱦᱟᱣ ᱜᱚᱢᱠᱮ᱾ ᱟᱸᱡᱚᱢ ᱠᱮᱫᱟ ᱵᱚᱱ ᱱᱤᱛᱟᱜ ᱨᱤᱯᱳᱨᱴ ᱞᱮᱠᱟᱛᱮ ᱡᱟᱦᱟᱸ ᱛᱤᱱᱟᱹᱜ ᱱᱤᱛ ᱤᱰᱤ ᱚᱯᱷᱤᱥ ᱨᱮ ᱦᱮᱢᱚᱱᱛ ᱥᱚᱨᱮᱱ ᱠᱤᱱ ᱥᱮᱴᱮᱨ ᱠᱟᱱᱟ, ᱢᱮᱱᱠᱷᱟᱱ ᱱᱤᱛ ᱱᱚᱣᱟ ᱤᱰᱤ ᱚᱯᱷᱤᱥ ᱨᱮᱱᱟᱜ ᱚᱯᱷᱤᱥᱟᱨ ᱠᱚᱣᱟᱜ ᱠᱩᱠᱞᱤ ᱪᱮᱫ ᱠᱚ ᱛᱟᱦᱮᱱᱟ ᱟᱨ ᱛᱤᱦᱤᱧᱟᱜ ᱨᱮᱡᱟᱞᱴ ᱪᱮᱫ ᱩᱰᱩᱠᱚᱜᱼᱟ, ᱱᱤᱛ ᱚᱱᱟ ᱪᱮᱛᱟᱱ ᱨᱮ ᱡᱷᱟᱲᱠᱷᱚᱸᱰ ᱨᱮᱱ ᱦᱚᱲ ᱠᱷᱚᱱ ᱮᱛᱚᱦᱚᱵ ᱠᱟᱛᱮ ᱡᱷᱟᱲᱠᱷᱚᱸᱰ ᱨᱮᱱ ᱨᱟᱡᱽᱟᱹᱨᱤ ᱨᱮ ᱥᱟᱱᱟᱢ ᱟᱹᱜᱩᱣᱟᱱ ᱠᱚᱣᱟᱜ ᱱᱚᱡᱚᱨ ᱢᱮᱱᱟᱜ ᱟᱠᱟᱫᱟ᱾ ᱢᱮᱱᱠᱷᱟᱱ ᱤᱰᱤᱭᱟᱜ ᱛᱚᱞᱚᱵ ᱤᱫᱤ ᱠᱟᱛᱮ ᱡᱟᱦᱟᱸ ᱵᱚᱱ ᱧᱮᱞ ᱞᱮᱫ ᱛᱟᱦᱮᱸ ᱠᱟᱱᱟ, ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱨᱮ ᱦᱩᱞᱟᱹ ᱪᱟᱢᱠᱟᱣ ᱩᱛᱟᱹᱨ ᱞᱮᱱᱟ᱾ ᱢᱮᱱᱠᱷᱟᱱ ᱛᱤᱦᱤᱧᱟᱜ ᱱᱚᱣᱟ ᱠᱩᱞᱤ ᱠᱩᱯᱞᱤ ᱯᱚᱨᱮ ᱪᱮᱫ ᱮᱠᱥᱮᱱ ᱦᱟᱛᱟᱣ ᱦᱩᱭᱩᱜᱼᱟ, ᱱᱚᱣᱟ ᱨᱮᱡᱟᱞᱴ ᱧᱮᱞ ᱞᱟᱹᱜᱤᱫ ᱛᱮ ᱥᱟᱱᱟᱢ ᱦᱚᱲ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ᱾ ᱢᱮᱱᱠᱷᱟᱱ ᱤᱰᱤ ᱚᱯᱷᱤᱥ ᱨᱮ ᱪᱟᱞᱟᱣ ᱢᱟᱲᱟᱝ ᱨᱮ ᱯᱨᱮᱥ ᱠᱚᱱᱯᱷᱟᱨᱮᱱᱥ ᱞᱮᱫᱟ ᱠᱤᱱ ᱦᱮᱢᱚᱱᱛ ᱥᱚᱨᱮᱱ ᱟᱨ ᱥᱟᱶᱛᱮ ᱟᱹᱠᱤᱱᱟᱜ ᱠᱟᱛᱷᱟ ᱠᱤᱱ ᱫᱚᱦᱚ ᱞᱮᱫᱟ᱾ ᱢᱮᱱᱠᱷᱟᱱ ᱤᱰᱤ ᱚᱯᱷᱤᱥ ᱨᱮ ᱱᱤᱛ ᱤᱰᱤ ᱚᱯᱷᱤᱥᱟᱨ ᱠᱚᱣᱟᱜ ᱠᱩᱠᱞᱤ ᱨᱮᱱᱟᱜ ᱛᱮᱞᱟ ᱠᱤᱱ ᱮᱢ ᱮᱫᱟ᱾ ᱢᱮᱱᱠᱷᱟᱱ ᱩᱰᱩᱠ ᱛᱟᱭᱱᱚᱢ ᱜᱮ ᱵᱟᱲᱟᱭ ᱧᱟᱢᱚᱜᱼᱟ ᱡᱮ ᱠᱤ ᱤᱰᱤ ᱚᱯᱷᱤᱥᱟᱨ ᱠᱚᱣᱟᱜ ᱪᱮᱫ ᱮᱠᱥᱮᱱ ᱛᱟᱦᱮᱱ ᱠᱟᱱᱟ ᱥᱤᱮᱢ ᱦᱮᱢᱚᱱᱛ ᱥᱚᱨᱮᱱ ᱪᱮᱛᱟᱱ ᱨᱮ᱾ ᱟᱨ ᱤᱰᱤ ᱚᱯᱷᱤᱥ ᱨᱮᱱᱟᱜ ᱱᱚᱣᱟ ᱛᱚᱞᱚᱵ ᱤᱫᱤ ᱠᱟᱛᱮ ᱱᱤᱛ ᱨᱟᱡᱽᱟᱹᱨᱤ ᱢᱚᱦᱚᱞ ᱨᱮ ᱡᱟᱦᱟᱸ ᱦᱩᱞᱟᱹ ᱪᱟᱢᱠᱟᱣ ᱠᱟᱱᱟ, ᱱᱚᱣᱟ ᱨᱮᱱᱟᱜ ᱮᱥᱮᱨ ᱛᱮ ᱱᱤᱛ ᱡᱷᱟᱲᱠᱷᱚᱸᱰ ᱨᱟᱡᱽᱟᱹᱨᱤ ᱱᱤᱛ ᱜᱟᱨᱢᱟ ᱜᱟᱨᱢᱤ ᱢᱮᱱᱟᱜ ᱟᱠᱟᱫ ᱠᱚᱣᱟ᱾ ᱢᱮᱱᱠᱷᱟᱱ ᱦᱮᱢᱚᱱᱛ ᱥᱚᱨᱮᱱ ᱨᱮᱱ ᱵᱚᱭᱦᱟ ᱠᱚᱲᱟ ᱵᱚᱥᱚᱱᱛ ᱥᱚᱨᱮᱱ ᱪᱮᱫ ᱠᱤᱱ ᱢᱮᱱ ᱠᱟᱫᱟ, ᱚᱱᱟ ᱵᱚᱱ ᱟᱸᱡᱚᱢ ᱞᱮᱜᱮ᱾ है हम लोगों का, ऐसा नहीं है कि संथाल परगना को ही पकड़िए, कोल्हान में भी है और पूरे राज्य में है। तो कुछ लोग हैं जो परेशान हैं इस चीजों को लेकर के, और ये परेशानी उसी वजह से है, तो हम इसको परेशानी नहीं मानते हैं। आज साहब हमारे गए हैं एजेंसी में अपनी सफाई दे करके, वो बुलाया गया। बीजेपी कह रही है कि इस्तीफा देना होगा, आप नहीं बचेंगे, ट्वीट कर रहे हैं उनके नेता। देखिए, ये काम मत कीजिए मेरे साथ, नोचने वाला काम नहीं कीजिए मेरे साथ। खारिज किया है। बसंत जी, बीजेपी के नेता लगातार ट्वीट कर रहे हैं जी। और कह रहे हैं कि नहीं बचेंगे, ये होगा, वो होगा। अब ये तो अभी शाम तक क्लियर हो जाएगा। अच्छा, मुख्यमंत्री हेमंत सोरेन नहीं तो और कौन होंगे, इस पर विचार किया जा रहा है। क्या मुख्यमंत्री तो वही होंगे। बसंत सोरेन भी हो सकते हैं? नहीं हो सकते। जब हेमंत सोरेन है तो बसंत सोरेन की जरूरत कहाँ है? और कोई दूसरा? कल्पना सोरेन का नाम सामने आ रहा है। हेमंत सोरेन है, हेमंत सोरेन ही रहेंगे। कई बार संवैधानिक संकट होते हैं तो नेतृत्व परिवर्तन भी होता है, कई राज्यों में। नेतृत्व परिवर्तन की जब बारी आएगी, उस टाइम पे पार्टी विचार करेगी उसके ऊपर। बसंत जी, क्या पॉलिटिकली मुख्यमंत्री जी को ही अधिकृत भी कर दिया गया है। वही है हम लोग के। बसंत जी, क्या ये पॉलिटिकली मोटिवेटेड है? साजिश है इसमें? अब साजिश है, नहीं है। बसंत जी, थोड़ा इधर देखिए। जी। अरे इधर। बसंत जी। हम मिडिल में हैं भाई, जिधर से आना है आइए। हम लोग इधर हैं दादा। ऐसा बोला जा रहा है कि समर्थन पत्र सिग्नेचर करवा के कल ही सबसे रख लिया गया है और कौन होगा अगला, अगर मुख्यमंत्री का चेहरा बदलना होगा तो वो मुख्यमंत्री को इसके लिए उत्तराधिकारी चुनने के लिए उनको देखिए, चूंकि कल मैं मीटिंग में नहीं था, इसलिए बता नहीं पाऊंगा उसके बारे में। तो मैं तो जस्ट अभी पहुंचा ही हूं थोड़ी देर पहले दुमका से। तो अब सर के साथ था, यहाँ तक था, और बाकी देखते हैं शाम तक क्या बसंत जी, हमेशा सोरेन परिवार ही क्यों निशाने पर रहता है हमेशा? आप देखिए। देखिए, स्वाभाविक चीज है। इससे लेकर अभी तक। बसंत जी, कहा जा रहा है कि बहुत सारे सवाल तैयार किए गए हैं ईडी की ओर से मुख्यमंत्री से पूछने के लिए। जी, चलिए, क्या सवाल है ये तो एजेंसी बताएगी। चलिए, हम लोग शाम को समझते हैं। Thank you, thank you, thank you. Jharkhand ᱨᱮ ᱵᱮᱟᱭᱤᱱᱤ ᱠᱷᱟᱫᱟᱱ ᱞᱟ ᱢᱟᱢᱞᱟ ᱠᱩᱞᱤ ᱠᱩᱯᱞᱤ ᱤᱫᱤ ᱥᱟᱢᱟᱝ ᱨᱮ ᱡᱟᱦᱟᱸ ᱱᱤᱛᱚᱜ ᱡᱷᱟᱲᱠᱷᱚᱸᱰ ᱨᱮ ᱥᱤᱮᱢ ᱦᱮᱢᱚᱱᱛ ᱥᱚᱨᱮᱱ, ᱢᱮᱱᱠᱷᱟᱱ ᱱᱤᱛ ᱤᱰᱤ ᱚᱯᱷᱤᱥ ᱨᱮ ᱢᱮᱱᱟᱜ ᱠᱤᱱᱟ ᱟᱨ ᱥᱟᱶᱛᱮ ᱤᱰᱤ ᱚᱯᱷᱤᱥᱟᱨ ᱠᱚᱣᱟᱜ ᱠᱩᱞᱤ ᱠᱩᱯᱞᱤ ᱨᱮᱱᱟᱜ ᱛᱮᱞᱟ ᱠᱤᱱ ᱮᱢᱟ᱾ ᱢᱮᱱᱠᱷᱟᱱ ᱚᱱᱟ ᱢᱟᱲᱟᱝ ᱨᱮ ᱡᱟᱦᱟᱸ ᱪᱤᱛᱟᱹᱨ ᱵᱚᱱ ᱧᱮᱞ ᱞᱮᱫ ᱛᱟᱦᱮᱸ ᱠᱟᱱᱟ ᱡᱮ ᱠᱤ ᱤᱰᱤ ᱚᱯᱷᱤᱥ ᱨᱮ ᱵᱚᱞᱚᱱ ᱢᱟᱲᱟᱝ ᱨᱮ ᱡᱮᱮᱢᱮᱢ ᱨᱮᱱ ᱟᱹᱜᱩᱣᱟᱹᱱ ᱠᱚ ᱥᱮᱴᱮᱨ ᱞᱮᱱᱟ ᱩᱱᱠᱤᱱ ᱠᱟᱛᱷᱟ ᱟᱸᱡᱚᱢ ᱞᱟᱹᱜᱤᱫ ᱛᱮ, ᱟᱨ ᱯᱨᱮᱥ ᱠᱚᱱᱯᱷᱟᱨᱮᱱᱥ ᱢᱟᱫᱽᱫᱷᱚᱢ ᱛᱮ ᱦᱮᱢᱚᱱᱛ ᱥᱚᱨᱮᱱ ᱦᱚᱸ ᱟᱹᱠᱤᱱᱟᱜ ᱠᱟᱛᱷᱟ ᱠᱤᱱ ᱞᱟᱹᱭ ᱞᱮᱫᱟ᱾ ᱢᱮᱱᱠᱷᱟᱱ ᱱᱤᱛ ᱧᱮᱞ ᱞᱟᱹᱠᱛᱤ ᱠᱟᱱᱟ ᱡᱮ ᱠᱤ ᱤᱰᱤ ᱚᱯᱷᱤᱥᱟᱨ ᱠᱚᱣᱟᱜ ᱪᱮᱫ ᱮᱠᱥᱚᱱ ᱛᱟᱦᱮᱱ ᱠᱟᱱᱟ ᱟᱨ ᱱᱤᱛᱚᱜ ᱠᱩᱞᱤ ᱠᱩᱯᱞᱤ ᱯᱟᱞᱮ ᱠᱷᱟᱱ ᱮᱦᱚᱵ ᱠᱟᱱᱟ ᱵᱷᱤᱛᱤᱨ ᱨᱮ, ᱱᱤᱛ ᱦᱚᱸ ᱯᱩᱥᱴᱟᱹᱣ ᱥᱟᱺᱦᱤᱡ ᱱᱚᱣᱟ ᱵᱟᱵᱚᱛ ᱛᱮ ᱵᱟᱝ ᱵᱟᱲᱟᱭ ᱧᱟᱢ ᱠᱟᱱᱟ᱾ ᱢᱮᱱᱠᱷᱟᱱ ᱱᱤᱭᱟᱹ ᱠᱩᱞᱤ ᱠᱩᱯᱞᱤ ᱨᱮᱱᱟᱜ ᱛᱮᱞᱟ ᱛᱟᱭᱱᱚᱢ ᱜᱮ ᱟᱨ ᱵᱟᱝ ᱚᱯᱷᱤᱥᱟᱨ ᱠᱚᱣᱟᱜ ᱢᱮᱱ ᱛᱟᱭᱱᱚᱢ ᱜᱮᱵᱚᱱ ᱵᱩᱡᱷᱟᱹᱣ ᱫᱟᱲᱮᱭᱟᱜᱼᱟ ᱡᱮ ᱠᱤ ᱤᱰᱤ ᱚᱯᱷᱤᱥᱟᱨ ᱠᱚᱣᱟᱜ ᱪᱮᱫ ᱮᱠᱥᱚᱱ ᱛᱟᱦᱮᱱ ᱠᱟᱱᱟ ᱟᱨ ᱥᱟᱶᱛᱮ ᱱᱚᱣᱟ ᱢᱟᱢᱞᱟ ᱛᱤᱱ ᱫᱷᱟᱹᱵᱤᱡ ᱛᱮ ᱥᱮᱴᱮᱨᱚᱜᱼᱟ᱾ ᱢᱮᱱᱠᱷᱟᱱ ᱱᱚᱣᱟ ᱤᱰᱤᱭᱟᱜ ᱛᱚᱞᱚᱵ ᱤᱫᱤ ᱠᱟᱛᱮ ᱜᱮ ᱱᱤᱛ ᱠᱷᱚᱱ ᱜᱮ ᱧᱮᱞ ᱧᱟᱢᱚᱜ ᱠᱟᱱᱟ ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱨᱮ ᱦᱩᱞᱟᱹ ᱪᱟᱢᱠᱟᱣ ᱠᱟᱱᱟ᱾ ᱢᱮᱱᱠᱷᱟᱱ ᱱᱤᱛ ᱡᱟᱦᱟᱸ ᱛᱤᱱ ᱜᱷᱟᱹᱲᱤᱡ ᱛᱮᱦᱮᱧᱟᱜ ᱱᱚᱣᱟ ᱠᱩᱞᱤ ᱠᱩᱯᱞᱤ ᱵᱟᱝ ᱢᱩᱪᱟᱹᱫᱚᱜ ᱠᱟᱱᱟ, ᱚᱱᱟ ᱠᱩᱞᱤ ᱠᱩᱯᱞᱤ ᱵᱟᱝ ᱢᱩᱪᱟᱹᱫ ᱦᱟᱹᱵᱤᱡ ᱛᱮ ᱪᱮᱫ ᱦᱚᱸ ᱵᱟᱝ ᱞᱟᱹᱭ ᱜᱟᱱᱚᱜ ᱠᱟᱱᱟ ᱡᱮ ᱠᱤ ᱛᱮᱦᱮᱧᱟᱜ ᱱᱚᱣᱟ ᱠᱟᱹᱢᱤ ᱦᱚᱨᱟ ᱛᱟᱭᱱᱚᱢ ᱪᱮᱫ ᱞᱮᱠᱟᱱ ᱥᱛᱷᱤᱛᱤ ᱛᱟᱦᱮᱱᱟ ᱡᱷᱟᱲᱠᱷᱚᱸᱰ ᱯᱚᱱᱚᱛ᱾ ᱢᱮᱱᱠᱷᱟᱱ ᱠᱤᱪᱷᱩ ᱜᱷᱟᱹᱲᱤᱡ ᱞᱟᱦᱟ ᱵᱚᱱ ᱵᱚᱥᱚᱱᱛ ᱥᱚᱨᱮᱱᱟᱜ ᱠᱟᱛᱷᱟ ᱵᱚᱱ ᱟᱸᱡᱚᱢ ᱠᱮᱫᱟ ᱡᱮ ᱦᱚᱞᱟ ᱦᱚᱸ ᱱᱚᱣᱟ ᱤᱫᱤ ᱠᱟᱛᱮ ᱜᱮ ᱥᱤᱮᱢ ᱟᱣᱟᱥ ᱨᱮ ᱢᱤᱴᱤᱝ ᱛᱟᱦᱮᱸ ᱞᱮᱱ ᱛᱟᱦᱮᱱᱟ, ᱡᱟᱦᱟᱸ ᱫᱚ ᱭᱩᱯᱤᱮ ᱜᱚᱴᱵᱚᱱᱫᱷᱚᱱ ᱨᱮ ᱡᱟᱦᱟᱸ ᱛᱤᱱᱟᱹᱜ ᱟᱹᱜᱩᱣᱟᱹᱱ ᱠᱚ ᱢᱮᱱᱟᱜ ᱟᱠᱟᱫ ᱠᱚᱣᱟ ᱥᱟᱱᱟᱢ ᱜᱮᱠᱚ ᱥᱮᱴᱮᱨ ᱞᱮᱱ ᱛᱟᱦᱮᱸ ᱠᱟᱱᱟ, ᱢᱮᱱᱠᱷᱟᱱ ᱩᱱᱠᱤᱱ ᱥᱮᱴᱮᱨ ᱵᱟᱝᱠᱤᱱ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱢᱤᱴᱤᱝ ᱵᱟᱵᱚᱫ ᱛᱮ ᱪᱮᱫ ᱦᱚᱸ ᱵᱟᱹᱠᱤᱱ ᱞᱟᱹᱭ ᱫᱟᱲᱮᱭᱟᱫᱟ᱾ ᱟᱨ ᱱᱤᱛ ᱧᱮᱞ ᱞᱟᱹᱠᱛᱤ ᱠᱟᱱᱟ, ᱟᱹᱭᱩᱵ ᱵᱮᱲᱟ ᱠᱷᱟᱱ ᱜᱮ ᱱᱚᱣᱟ ᱨᱮᱱᱟᱜ ᱚᱨᱡᱚ ᱦᱚᱸ ᱩᱰᱩᱠᱚᱜᱼᱟ ᱡᱮ ᱠᱤ ᱛᱤᱦᱤᱧ ᱤᱰᱤ ᱨᱮᱱᱟᱜ ᱠᱩᱞᱤ ᱠᱩᱯᱞᱤ ᱛᱟᱭᱱᱚᱢ ᱪᱮᱫ ᱮᱠᱥᱚᱱ ᱦᱩᱭᱩᱜ ᱠᱟᱱᱟ᱾